ᱚᱱᱟ ᱜᱷᱩᱲᱤ ᱫᱚ ᱚᱠᱟ ᱞᱮᱠᱟᱛᱮ ᱟᱹᱪᱩᱨᱚᱜᱼᱟ? ᱱᱚᱝᱠᱟᱛᱮ ᱪᱮ ᱱᱚᱝᱠᱟᱛᱮ? ᱟᱵᱚᱣᱟᱜ ᱞᱮᱠᱟᱛᱮ᱾ ᱥᱮᱠᱮᱱᱰ ᱠᱚᱱᱴᱟ ᱟᱨ ᱢᱤᱱᱤᱴ ᱠᱚᱱᱴᱟ ᱟᱨ ᱢᱤᱫᱴᱟᱝ ᱫᱚ ᱜᱷᱚᱱᱴᱟ᱾ ᱟᱵᱚᱛᱮ ᱩᱱᱠᱩ ᱪᱤᱞᱤ ᱵᱚ ᱢᱮᱛᱟ ᱠᱚᱣᱟ, ᱚᱱᱟ ᱯᱮ ᱵᱟᱲᱟᱭ ᱧᱚᱜ ᱠᱟᱜᱼᱟ ᱪᱮ ᱵᱟᱝᱜᱮ? ᱚᱠᱟ ᱠᱷᱚᱱ ᱵᱚ ᱦᱮᱡ ᱟᱠᱟᱱᱟ? ᱞᱮᱰᱚ ᱠᱚᱪᱟ ᱠᱷᱚᱱᱟᱜ᱾ ᱚᱞᱪᱤᱠᱤ ᱚᱠᱚᱭ ᱚᱰᱚᱠ ᱠᱟᱜᱼᱟ? 1925 ᱨᱮ᱾ ᱛᱚ ᱱᱤᱭᱟᱹ ᱫᱷᱟᱣ ᱫᱚ ᱛᱤᱱᱟᱹᱜ ᱠᱚᱬᱟ ᱠᱷᱟᱱ ᱫᱚ ᱢᱤᱫ ᱯᱟᱹᱭᱞᱟᱹ ᱦᱩᱭᱩᱜᱼᱟ? First prize. First prize ᱥᱮ? ᱛᱚ ᱪᱮᱫ ᱥᱤᱨᱯᱟᱹ ᱱᱟᱜ ᱠᱚ ᱮᱢ ᱪᱟᱞᱟᱜ ᱵᱤᱱᱟ? ᱟᱹᱵᱤᱱᱟᱜ ᱢᱚᱪᱟ ᱛᱮ ᱠᱟᱹᱴᱤᱡ ᱞᱟᱹᱭ ᱧᱚᱜ ᱟᱠᱚ ᱵᱤᱱ᱾ ᱰᱟᱹᱝᱨᱤ᱾ ᱰᱟᱹᱝᱨᱤ᱾ ᱢᱤᱫ ᱵᱟᱸᱫᱤ ᱫᱚ ᱛᱤᱱᱟᱹᱜ ᱱᱟᱜ ᱵᱚ ᱢᱮᱱᱮᱜᱼᱟ? ᱱᱚᱣᱟ ᱫᱚ ᱦᱟᱸᱜ ᱥᱤᱨᱯᱟᱹ ᱱᱟᱜ ᱠᱚ ᱮᱢ ᱪᱟᱞᱟᱜ, ᱱᱚᱣᱟ ᱫᱚ ᱦᱟᱸᱜ ᱱᱟᱯᱟᱭ ᱞᱩᱠ ᱨᱮ᱾ ᱛᱮᱦᱮᱧ ᱛᱤᱱ ᱡᱚᱦᱚᱜ ᱧᱩᱛᱩᱢ ᱞᱮ ᱮᱱᱴᱨᱤᱭᱟ ᱩᱱ ᱡᱚᱦᱚᱜ ᱜᱮᱞᱮ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚᱵᱚᱱ ᱦᱮᱡ ᱥᱮᱴᱮᱨ ᱟᱠᱟᱱᱟ ᱵᱷᱚᱸᱡᱽ ᱫᱤᱥᱚᱢ ᱛᱤᱨᱤᱝ ᱵᱞᱚᱠ, ᱡᱟᱦᱟᱸ ᱥᱮ ᱢᱟᱨᱟᱝ ᱜᱷᱩᱲᱟᱹ ᱟᱹᱛᱩ ᱟᱨ ᱵᱟᱝ ᱱᱟᱜ ᱜᱷᱚᱲᱟ ᱜᱷᱟᱹᱲᱤᱭᱟᱹ ᱦᱚᱸᱠᱚ ᱢᱮᱱᱮᱜᱼᱟ᱾ ᱛᱚ ᱱᱚᱰᱮ ᱜᱮ ᱰᱟᱵᱽᱨᱟ ᱥᱮᱸᱫᱽᱨᱟ ᱦᱚᱛᱮᱛᱮ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ ᱠᱚ ᱱᱟᱜ ᱠᱚ ᱦᱩᱭ ᱥᱟᱹᱛ ᱦᱚᱪᱚᱭᱟ᱾ ᱱᱚᱜᱼᱚ ᱱᱚᱝᱠᱟᱱᱟᱜ ᱯᱩᱨᱟᱹᱯᱩᱨᱤ ᱱᱟᱜ ᱵᱚ ᱦᱮᱡ ᱥᱮᱴᱮᱨ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱮᱱᱮᱡ ᱠᱚ ᱟᱹᱰᱤ ᱱᱟᱯᱟᱭ ᱜᱮ ᱪᱟᱹᱞᱩ ᱟᱠᱟᱱᱟ᱾ ᱟᱵᱚᱣᱟᱜ ᱡᱟᱦᱟᱸ ᱪᱮ ᱡᱟᱦᱟᱸ ᱢᱮᱱᱟᱜ ᱟᱠᱟᱫ ᱟᱵᱚᱣᱟᱜ ᱮᱱᱮᱡ ᱥᱮᱨᱮᱧ, ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱟᱨ ᱵᱟᱝ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱨᱩ ᱨᱟᱦᱟ ᱠᱚ, ᱚᱱᱟ ᱠᱚᱛᱮ ᱱᱤᱛᱚᱜ ᱱᱟᱜ ᱮᱱᱮᱡ ᱥᱮᱨᱮᱧ ᱪᱟᱹᱞᱩ ᱟᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱵᱟᱭᱤᱠ ᱨᱮᱱᱟᱜ ᱪᱟᱹᱵᱤ ᱠᱟᱹᱴᱷᱤ ᱚᱠᱚᱭ ᱵᱚ ᱟᱫ ᱟᱠᱟᱫ ᱥᱤᱨᱤᱭᱟᱞ ᱜᱮᱭᱟ, ᱚᱱᱟ ᱟᱞᱮ ᱠᱚᱢᱤᱴᱤ ᱴᱷᱮᱱ ᱢᱮᱱᱟᱜᱼᱟ᱾ ᱱᱚᱛᱮ ᱨᱮ ᱢᱮᱱᱟᱜ ᱠᱚᱣᱟ ᱱᱩᱠᱩ ᱵᱤᱴᱤ ᱛᱟᱠᱚ, ᱜᱟᱯᱟᱞᱢᱟᱨᱟᱣ ᱧᱚᱜᱚᱜ ᱟᱵᱚ᱾ ᱛᱚ ᱯᱩᱭᱞᱩ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱠᱩᱯᱲᱤ᱾ ᱠᱩᱯᱲᱤ, ᱚᱱᱟ ᱫᱚ ᱚᱠᱟ ᱵᱞᱚᱠ ᱯᱟᱲᱟᱜ ᱠᱟᱱᱟ? ᱛᱤᱨᱤᱝ ᱵᱞᱚᱠ᱾ ᱟᱹᱵᱤᱱ? ᱠᱩᱯᱲᱤ᱾ ᱟᱢ ᱫᱚ? ᱠᱩᱯᱲᱤ᱾ ᱡᱚᱛᱚ ᱢᱤᱫᱴᱟᱝ ᱟᱹᱛᱩ ᱨᱮᱱ ᱜᱮ? ᱦᱮᱸ, ᱢᱤᱫᱴᱟᱝ᱾ ᱛᱚ ᱱᱚᱰᱮ ᱫᱚ ᱯᱮᱲᱟ ᱢᱮᱱᱟᱜ ᱠᱚᱣᱟ ᱥᱮ ᱚᱠᱟ ᱞᱮᱠᱟ? ᱛᱟᱞᱟ ᱯᱮᱲᱟ ᱫᱚ ᱵᱟᱝᱟ, ᱢᱟᱱᱮ ᱟᱞᱮ ᱫᱚ ᱞᱩᱯᱩᱝ ᱞᱮ ᱦᱮᱡ ᱟᱠᱟᱱᱟ, ᱞᱩᱯᱩᱝ ᱠᱷᱚᱱ ᱱᱚᱰᱮ ᱞᱮ ᱦᱮᱡ ᱟᱠᱟᱱᱟ ᱚᱱᱠᱟ᱾ ᱚ ᱦᱚᱸ, ᱢᱟᱱᱮ ᱱᱚᱰᱮ ᱫᱚ ᱱᱟᱜ ᱥᱩᱨ ᱜᱮᱭᱟ ᱥᱮ? ᱦᱮᱸ᱾ ᱟᱪᱪᱷᱟ, ᱛᱚ ᱱᱚᱜᱼᱚᱭ ᱱᱚᱝᱠᱟᱱᱟᱜ ᱮᱱᱮᱡ ᱠᱟᱱᱟ ᱯᱮ, ᱛᱚ ᱱᱚᱣᱟ ᱫᱚ ᱪᱮᱫ ᱤᱫᱤ ᱠᱟᱛᱮ ᱱᱚᱰᱮ ᱫᱚ ᱮᱱᱮᱡ ᱫᱚ ᱦᱩᱭᱩᱜ ᱠᱟᱱᱟ? ᱪᱮᱫ ᱩᱯᱚᱞᱚᱠᱠᱷᱮ ᱦᱩᱭᱩᱜ ᱠᱟᱱᱟ? ᱥᱮᱸᱫᱽᱨᱟ᱾ ᱥᱮᱸᱫᱽᱨᱟ ᱪᱟᱭ? ᱪᱮᱫ ᱥᱮᱸᱫᱽᱨᱟ? ᱰᱟᱵᱨᱟ᱾ ᱰᱟᱵᱨᱟ? ᱦᱮᱸ᱾ ᱛᱚ ᱱᱚᱣᱟ ᱢᱟᱲᱟᱝ ᱪᱮᱫ ᱥᱮᱸᱫᱽᱨᱟ ᱛᱟᱦᱮᱸᱭᱟ? ᱵᱟᱝᱠᱟ ᱥᱮᱸᱫᱽᱨᱟ ᱯᱟᱞᱮᱱ? ᱵᱟᱝᱠᱟ ᱥᱮᱸᱫᱽᱨᱟ ᱪᱮ? ᱦᱳᱭ᱾ ᱦᱳᱭ, ᱵᱟᱲᱟᱭ ᱠᱟᱜ ᱢᱟᱜᱮ᱾ ᱱᱚᱣᱟ ᱫᱚ ᱱᱟᱜ ᱚᱱᱠᱟ ᱜᱮ ᱱᱟᱜ ᱛᱩᱞᱤ ᱟᱠᱟᱱᱟ, ᱢᱟᱱᱮ ᱢᱮᱱᱟᱜ ᱟᱠᱟᱱᱟ, ᱥᱤᱨᱤᱭᱟᱞ ᱛᱮ ᱢᱮᱱᱟᱜ ᱟᱠᱟᱫᱼᱟ᱾ ᱪᱮᱫ ᱞᱮᱠᱟ ᱨᱚᱰᱚ, ᱵᱟᱝᱠᱟ, ᱰᱟᱵᱨᱟ, ᱚᱱᱠᱟ ᱢᱮᱱᱟᱜ ᱟᱠᱟᱫᱼᱟ ᱥᱮ? ᱛᱚ ᱪᱮᱫ ᱠᱚ ᱱᱟᱜ ᱵᱚ ᱪᱮᱠᱟᱭᱟ ᱛᱟᱵᱚᱱ, ᱯᱟᱲᱦᱟᱜ ᱠᱟᱱᱟ ᱯᱮ? ᱦᱳᱭ᱾ ᱛᱤᱱᱟᱹᱜ ᱨᱮ? ᱟᱹᱞᱤᱧ ᱫᱚ ᱠᱚᱞᱮᱡᱽ ᱮᱫᱼᱟ ᱞᱤᱧ, +2᱾ ᱟᱢ? +3᱾ ᱟᱢ? ᱤᱧ ᱫᱚ 10 ᱠᱞᱟᱥ ᱨᱮ᱾ ᱟᱢ ᱫᱚ? ᱚᱲᱟᱜ ᱨᱮᱜᱮ᱾ ᱚᱲᱟᱜ ᱨᱮᱜᱮ᱾ ᱟᱪᱪᱷᱟ, ᱢᱟᱱᱮ ᱠᱚᱢᱯᱞᱤᱴ ᱟᱠᱟᱫ ᱵᱤᱱ ᱥᱮ? ᱵᱟᱝ ᱜᱮ, 10th ᱨᱮ᱾ ᱦᱳᱭ ᱛᱚ, ᱢᱟᱱᱮ ᱯᱟᱲᱦᱟᱣ ᱧᱚᱜ ᱟᱠᱟᱫ ᱜᱮᱭᱟ ᱥᱮ ᱵᱤᱱ? ᱦᱮᱸ᱾ ᱦᱳᱭ, ᱢᱟᱱᱮ ᱠᱚᱢᱯᱞᱤᱴ ᱟᱠᱟᱫ ᱵᱤᱱ ᱱᱟᱜ, ᱢᱟᱱᱮ 10th ᱫᱷᱟᱹᱵᱤᱡ᱾ ᱟᱹᱰᱤ ᱱᱟᱯᱟᱭ ᱜᱮ ᱡᱟᱦᱳ ᱯᱟᱲᱦᱟᱜ ᱠᱟᱱᱟ ᱱᱟᱜ ᱠᱚ ᱥᱮ ᱱᱩᱠᱩ ᱵᱤᱴᱤ ᱛᱟᱠᱚ᱾ ᱛᱚ ᱟᱵᱚᱣᱟᱜ ᱚᱞ ᱯᱟᱲᱦᱟᱣ ᱫᱚᱯᱮ ᱵᱟᱲᱟᱭ ᱧᱚᱜ ᱟᱠᱟᱫ ᱪᱮ ᱵᱟᱝ, ᱚᱞ ᱪᱤᱠᱤ? ᱟᱹᱞᱤᱧ ᱫᱚ ᱵᱟᱹᱞᱤᱧ ᱵᱟᱲᱟᱭ ᱟᱠᱟᱫᱼᱟ᱾ ᱱᱟᱥᱮ ᱱᱟᱥᱮ ᱞᱤᱧ ᱵᱟᱲᱟᱭᱟ᱾ ᱟᱹᱵᱤᱱ? ᱟᱹᱞᱤᱧ ᱫᱚ ᱵᱟᱹᱞᱤᱧ ᱵᱟᱲᱟᱭᱟ᱾ ᱟᱢ ᱫᱚ? ᱱᱟᱥᱮ ᱱᱟᱥᱮ᱾ ᱵᱟᱲᱟᱭ ᱧᱚᱜ ᱟᱠᱟᱫ ᱜᱮᱭᱟ ᱛᱚᱵᱤᱱ? ᱛᱚ ᱴᱷᱤᱠ ᱜᱮᱭᱟ, ᱠᱩᱠᱞᱤ ᱛᱟᱦᱮᱱ ᱠᱟᱱᱟ, ᱚᱞ ᱪᱤᱠᱤ ᱫᱚ ᱚᱠᱚᱭ ᱚᱰᱚᱠ ᱠᱟᱜᱼᱟ, ᱚᱱᱟ ᱞᱟᱹᱭ ᱠᱮᱜᱼᱟ ᱵᱤᱱ? ᱟᱹᱞᱤᱧ᱾ ᱦᱮᱸ? ᱞᱟᱹᱭ ᱠᱮᱜᱼᱟ ᱵᱤᱱ? ᱵᱟᱝ ᱜᱮ᱾ ᱦᱮᱸ? ᱚᱠᱚᱭ? ᱦᱮᱸ? ᱵᱟᱹᱞᱤᱧ ᱵᱟᱲᱟᱭᱟ ᱵᱮᱥ᱾ ᱟᱹᱵᱤᱱ? ᱚᱠᱚᱭ? ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ ᱜᱮ ᱪᱮ? ᱦᱳᱭ᱾ ᱛᱚ ᱡᱟᱦᱟᱱᱟᱜ ᱵᱤᱱ ᱢᱮᱱᱮᱫᱼᱟ ᱵᱤᱱ, ᱚᱱᱟ ᱫᱚ ᱢᱮᱱ ᱩᱛᱟᱹᱨ ᱵᱤᱱ, ᱛᱚᱵᱮ ᱱᱟᱝ ᱵᱟᱲᱟᱭᱚᱜᱼᱟ, ᱢᱟᱱᱮ ᱴᱷᱤᱠᱚᱜᱼᱟ ᱪᱮ ᱵᱷᱩᱞᱚᱜᱼᱟ ᱢᱮᱱᱛᱮ᱾ ᱦᱳᱭ ᱛᱚ᱾ ᱟᱪᱪᱷᱟ, ᱦᱳᱭ᱾ ᱚᱠᱟ ᱨᱤᱱᱤᱡ ᱠᱟᱱᱟᱭ, ᱞᱟᱹᱭ ᱠᱮᱜᱼᱟ ᱵᱚᱱ? ᱵᱟᱝ᱾ ᱦᱮᱸ? ᱵᱟᱝ᱾ ᱟᱹᱵᱤᱱ? ᱵᱟᱹᱵᱤᱱ ᱞᱟᱹᱭ ᱠᱮᱭᱟ? ᱩᱱᱤ ᱫᱚ ᱱᱟᱜ ᱰᱟᱦᱟᱨᱰᱤ ᱰᱟᱸᱰᱵᱳᱥ᱾ ᱦᱳᱭ᱾ ᱦᱮᱸ ᱥᱮ? ᱦᱳᱭ᱾ ᱵᱟᱯᱮ ᱥᱮᱱ ᱵᱟᱲᱟ ᱟᱠᱟᱱᱟ? ᱵᱟᱝ᱾ ᱵᱟᱝ ᱜᱮ? ᱟᱪᱪᱷᱟ᱾ ᱛᱚ ᱴᱷᱤᱠ ᱜᱮᱭᱟ, ᱠᱤᱪᱷᱩ ᱜᱟᱱ ᱠᱩᱠᱞᱤ ᱛᱟᱦᱮᱱ ᱠᱟᱱᱟ ᱟᱯᱮ ᱠᱚ ᱞᱟᱹᱜᱤᱫ, ᱚᱱᱟ ᱨᱮᱱᱟᱜ ᱛᱮᱞᱟ ᱱᱟᱜ ᱠᱟᱹᱴᱤᱡ ᱮᱢ ᱨᱩᱣᱟᱹᱲ ᱧᱚᱜ ᱢᱟ, ᱦᱮᱸ ᱥᱮ? ᱛᱚ ᱜᱷᱩᱲᱤ ᱯᱮ ᱧᱮᱞ ᱟᱠᱟᱜᱼᱟ, ᱡᱟᱦᱟᱸ ᱪᱮ ᱪᱮᱫ ᱜᱷᱩᱲᱤ, ᱦᱮᱸ ᱥᱮ? ᱚᱱᱟ ᱜᱷᱩᱲᱤ ᱫᱚ ᱚᱠᱟ ᱞᱮᱠᱟᱛᱮ ᱟᱹᱪᱩᱨᱚᱜᱼᱟ? ᱱᱚᱝᱠᱟᱛᱮ ᱪᱮ ᱱᱚᱝᱠᱟᱛᱮ? ᱟᱵᱚᱣᱟᱜ ᱞᱮᱠᱟᱛᱮ, ᱟᱵᱚᱣᱟᱜ ᱥᱟᱱᱛᱟᱲᱟᱜ ᱤᱭᱟᱹ ᱞᱮᱠᱟᱛᱮ, ᱦᱮᱸ ᱥᱮ? ᱦᱳᱭ, ᱫᱤᱠᱩᱣᱟᱜ ᱛᱮᱢᱟ ᱵᱟᱲᱟᱭ ᱠᱟᱜᱼᱟ ᱵᱚ, ᱱᱚᱝᱠᱟ ᱛᱮᱜᱮ ᱟᱹᱪᱩᱨᱚᱜᱼᱟ, ᱦᱮᱸ ᱪᱮ? ᱟᱵᱚᱣᱟᱜ ᱛᱮᱫᱚ ᱱᱚᱝᱠᱟ ᱛᱮ ᱪᱮ ᱱᱚᱝᱠᱟ ᱛᱮ? ᱦᱳᱭᱛᱳ ᱱᱤᱝᱠᱟᱹ ᱛᱮᱜᱮ ᱟᱹᱪᱩᱨᱚᱜᱼᱟ, ᱛᱚ ᱥᱟᱱᱛᱟᱲ ᱛᱮ ᱪᱮᱫ ᱞᱮᱠᱟ ᱠᱚ ᱢᱮᱱᱟ? ᱦᱮᱸ? ᱵᱟᱹᱞᱤᱧ ᱵᱟᱲᱟᱭᱟ᱾ ᱵᱟᱝ ᱜᱮ? ᱟᱪᱪᱷᱟ, ᱛᱚ ᱴᱷᱤᱠ ᱜᱮᱭᱟ, ᱱᱚᱣᱟ ᱦᱚᱸ ᱱᱟᱜ ᱵᱚ ᱞᱟᱹᱭ ᱟᱠᱚᱣᱟ, ᱦᱮᱸ ᱪᱮ? ᱟᱨ ᱡᱟᱦᱟᱸ ᱞᱮᱠᱟ ᱜᱷᱩᱲᱤ ᱨᱮ ᱢᱮᱱᱟᱜ ᱟᱠᱟᱫ ᱠᱚᱣᱟ, ᱥᱮᱠᱮᱱᱰ ᱠᱚᱱᱴᱟ ᱟᱨ ᱢᱤᱱᱤᱴ ᱠᱚᱱᱴᱟ ᱟᱨ ᱢᱤᱫᱴᱟᱝ ᱫᱚ ᱜᱷᱚᱱᱴᱟ᱾ ᱟᱵᱚᱛᱮ ᱩᱱᱠᱩ ᱪᱤᱞᱤ ᱵᱚ ᱢᱮᱛᱟ ᱠᱚᱣᱟ, ᱚᱱᱟ ᱯᱮ ᱵᱟᱲᱟᱭ ᱧᱚᱜ ᱠᱟᱜᱼᱟ ᱪᱮ ᱵᱟᱝ ᱜᱮ? ᱵᱟᱝ ᱜᱮ? ᱟᱪᱪᱷᱟ, ᱛᱚ ᱴᱷᱤᱠ ᱜᱮᱭᱟ, ᱚᱱᱟ ᱠᱚᱫᱚ ᱞᱟᱹᱯᱟᱹᱭᱟᱵᱚᱱ᱾ ᱡᱚᱠᱷᱚᱱ ᱡᱟᱦᱟᱸ ᱡᱤᱱᱤᱥ ᱠᱚ ᱵᱟᱯᱮ ᱵᱟᱲᱟᱭ ᱟᱠᱟᱫᱼᱟ, ᱚᱱᱟ ᱠᱚᱫᱚ ᱵᱟᱲᱟᱭ ᱫᱚᱨᱠᱟᱨ ᱠᱟᱱ ᱜᱮᱭᱟ ᱥᱮ? ᱦᱮᱸ, ᱫᱚᱨᱠᱟᱨ ᱠᱟᱱ ᱜᱮᱭᱟ᱾ ᱦᱳᱭ᱾ ᱛᱚ ᱪᱟᱸᱫᱚ ᱵᱚ ᱢᱮᱱᱮᱫᱼᱟ, ᱪᱟᱸᱫᱚ ᱫᱚ ᱪᱮᱫ ᱠᱟᱱᱟ ᱵᱟᱲᱟᱭ ᱠᱟᱜᱼᱟ ᱵᱚ? ᱵᱚᱸᱜᱟ ᱡᱟᱦᱟᱸ ᱪᱟᱸᱫᱚ ᱵᱚ ᱢᱮᱱᱮᱫᱼᱟ, ᱞᱟᱹᱭ ᱠᱟᱜ ᱵᱤᱱ᱾ ᱢᱮᱱ ᱫᱚᱠᱚ ᱢᱤᱫ ᱪᱟᱸᱫᱚ ᱦᱩᱭᱱᱟ, ᱵᱟᱨ ᱪᱟᱸᱫᱚ ᱦᱩᱭᱱᱟ, ᱟᱨ ᱵᱟᱠᱷᱟᱱ ᱢᱤᱫ ᱵᱚᱸᱜᱟ ᱦᱩᱭᱱᱟ᱾ ᱚᱱᱟ ᱫᱚ ᱪᱮᱫ? ᱦᱮᱸ? ᱪᱮᱫ? ᱦᱮᱸ? ᱢᱤᱫ ᱢᱟᱥᱚ? ᱪᱮᱫ ᱵᱤᱱ ᱞᱟᱹᱭ ᱠᱮᱜᱼᱟ? ᱢᱤᱫ ᱢᱟᱥᱚ ᱪᱮ? ᱦᱳᱭ, ᱚᱱᱟ ᱢᱤᱫ ᱢᱟᱥᱚ, ᱦᱮᱸ ᱥᱮ? ᱛᱚ ᱢᱤᱫ ᱥᱮᱨᱢᱟ ᱨᱮᱫᱚ ᱛᱤᱱᱟᱹᱜ ᱴᱤ ᱪᱟᱸᱫᱚ ᱢᱮᱱᱟᱜ ᱠᱚᱣᱟ? ᱛᱤᱱᱟᱹᱜ ᱴᱤ ᱪᱟᱸᱫᱚ? ᱦᱮᱸ? ᱵᱟᱨᱭᱟ᱾ ᱵᱟᱝᱟ, ᱢᱤᱫ ᱥᱮᱨᱢᱟ ᱨᱮ ᱛᱤᱱᱟᱹᱜ ᱴᱤ ᱪᱟᱸᱫᱚ, ᱢᱟᱱᱮ ᱛᱤᱱᱟᱹᱜ ᱴᱤ ᱢᱟᱥᱚ? 12᱾ 12 ᱜᱮ ᱪᱮ? ᱢᱟᱱᱮ ᱢᱟᱥᱚ ᱞᱤᱧ ᱢᱮᱱᱮᱫᱼᱟ, ᱛᱚᱵᱮ ᱮᱱᱟᱝ ᱱᱚᱣᱟ ᱫᱚ ᱪᱟᱸᱫᱚ ᱛᱮᱫᱚ ᱚᱞ ᱪᱤᱠᱤ ᱠᱚᱵᱚ ᱪᱮᱫ ᱞᱮᱱᱠᱷᱟᱱ ᱡᱚᱛᱚ ᱞᱮᱠᱟᱱᱟᱜ ᱵᱚ ᱪᱮᱫ ᱫᱟᱲᱮᱭᱟᱜᱼᱟ, ᱦᱮᱸ ᱥᱮ? ᱦᱳᱭ᱾ ᱚᱱᱟ ᱠᱚᱫᱚ ᱪᱮᱫᱚᱜ ᱢᱟ, ᱦᱳᱭ ᱥᱮ? ᱦᱳᱭ᱾ ᱦᱳᱭ, ᱱᱟᱯᱟᱭ ᱛᱮᱜᱮ᱾ ᱟᱨ ᱮᱱᱮᱡ ᱥᱮᱨᱮᱧ ᱠᱚᱨᱮᱱᱟᱜ ᱠᱚ, ᱵᱚᱸᱜᱟ ᱵᱩᱨᱩ ᱠᱚᱨᱮᱱᱟᱜ ᱠᱚ, ᱟᱪᱟᱨ ᱵᱤᱪᱟᱹᱨ ᱟᱨ ᱵᱟᱝ ᱱᱟᱜ ᱵᱟᱠᱷᱮᱬ ᱠᱚ, ᱟᱨ ᱵᱟᱝ ᱥᱚᱦᱨᱟᱭ ᱥᱮᱨᱮᱧ ᱠᱚ, ᱵᱟᱦᱟ ᱥᱮᱨᱮᱧ ᱠᱚ, ᱡᱟᱦᱟᱸ ᱛᱤᱱᱟᱹᱜ ᱜᱮ ᱢᱮᱱᱟᱜ ᱟᱠᱟᱫᱼᱟ, ᱡᱚᱛᱚ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ ᱵᱚ, ᱪᱮᱫ ᱫᱟᱲᱮᱭᱟᱜᱼᱟ ᱵᱚ᱾ ᱥᱠᱩᱞ ᱠᱚ ᱢᱮᱱᱟᱜᱼᱟ ᱥᱮ ᱵᱟᱝ ᱟᱯᱮ ᱥᱮᱫ ᱠᱚᱨᱮ? ᱢᱮᱱᱟᱜ ᱜᱮᱭᱟ, ᱢᱟᱱᱮ ᱚᱞ ᱪᱤᱠᱤ ᱥᱠᱩᱞ? ᱵᱟᱹᱪᱩᱜᱼᱟ? ᱵᱟᱹᱪᱩᱜ ᱟᱠᱟᱫᱼᱟ ᱥᱮ? ᱛᱚ ᱪᱮᱫᱚᱜ ᱢᱟ ᱚᱱᱟ ᱠᱚᱫᱚ, ᱦᱳᱭ ᱥᱮ? ᱦᱳᱭ᱾ ᱛᱚ ᱥᱟᱨᱦᱟᱣ ᱠᱚᱣᱟ ᱵᱚᱱ ᱦᱟᱸᱜ, ᱞᱟᱹᱭ ᱠᱮᱜᱼᱟ ᱠᱚ ᱢᱤᱫ ᱵᱟᱨ ᱯᱮ ᱟᱵᱚ ᱯᱟᱦᱴᱟ ᱥᱮᱫ ᱠᱷᱚᱱ᱾ ᱱᱟᱯᱟᱭ ᱛᱮ ᱮᱱᱮᱡ ᱯᱮ ᱟᱨ ᱴᱳᱠᱮᱱ ᱟᱠᱟᱫ ᱯᱮᱭᱟ ᱠᱚ, ᱱᱚᱣᱟ ᱫᱚ ᱯᱨᱟᱭᱤᱡᱽ ᱢᱮᱱᱟᱜ ᱟᱠᱟᱫᱼᱟ ᱥᱮ? ᱦᱳᱭ᱾ ᱛᱚ ᱱᱟᱯᱟᱭ ᱛᱮ ᱮᱱᱮᱡ ᱯᱮ ᱟᱨ ᱦᱩᱭ ᱫᱟᱲᱮᱭᱟᱜᱼᱟ ᱟᱯᱮ ᱠᱚᱢᱤᱴᱤᱭᱟᱜ ᱢᱮᱫ ᱨᱮᱱᱟᱜ ᱱᱟᱯᱟᱭ ᱯᱮ ᱞᱩᱠ ᱠᱮᱫ ᱠᱷᱟᱱ ᱯᱨᱟᱭᱤᱡᱽ ᱨᱮᱱ ᱯᱮ ᱦᱚᱠᱫᱟᱨᱚᱜᱼᱟ᱾ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱱᱚᱛᱮ ᱨᱮ ᱱᱟᱜ ᱢᱮᱱᱟᱜ ᱠᱚᱣᱟ ᱱᱩᱠᱩ ᱢᱟᱹᱭ ᱛᱟᱠᱚ, ᱛᱚ ᱜᱟᱯᱟᱞᱢᱟᱨᱟᱣ ᱧᱚᱜᱚᱜ ᱟᱵᱚ᱾ ᱛᱚ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱚᱱ ᱦᱮᱡ ᱟᱠᱟᱱᱟ? ᱞᱮᱰᱚ ᱠᱚᱪᱟ ᱠᱷᱚᱱᱟᱜ᱾ ᱚᱱᱟ ᱫᱚ ᱳᱰᱤᱥᱟ ᱪᱮ ᱡᱷᱟᱲᱠᱷᱚᱸᱰ? ᱡᱷᱟᱲᱠᱷᱚᱸᱰ ᱯᱟᱲᱟᱜᱼᱟ᱾ ᱡᱷᱟᱲᱠᱷᱚᱸᱰ᱾ ᱟᱢ ᱫᱚ? ᱤᱧ ᱚᱸᱰᱮ ᱠᱷᱚᱱᱟᱜ ᱜᱮ᱾ ᱚᱸᱰᱮ ᱠᱷᱚᱱ ᱜᱮ᱾ ᱟᱢ ᱫᱚ? ᱪᱟᱨᱠᱷᱟ ᱜᱷᱩᱴᱩ᱾ ᱦᱮᱸ? ᱪᱟᱨᱠᱷᱟ ᱜᱷᱩᱴᱩ᱾ ᱚ, ᱪᱟᱨᱠᱷᱟ ᱜᱷᱩᱴᱩ, ᱱᱚᱰᱮ ᱥᱩᱨ ᱠᱷᱚᱱᱟᱜ ᱜᱮ? ᱦᱳᱭ᱾ ᱛᱚ ᱟᱹᱵᱤᱱ ᱫᱚ ᱯᱮᱲᱟ ᱪᱮ ᱮᱱᱮᱡ ᱵᱤᱱ ᱦᱮᱡ ᱟᱠᱟᱱᱟ? ᱦᱳᱭ, ᱯᱮᱲᱟ ᱱᱚᱰᱮ ᱫᱚ ᱦᱟᱸᱜ ᱫᱟᱹᱭ ᱛᱮᱧᱟᱝ ᱚᱲᱟᱜ ᱞᱤᱧ ᱦᱮᱡ ᱟᱠᱟᱱᱟ᱾ ᱫᱟᱹᱭ ᱛᱮᱧᱟᱝ ᱚᱲᱟᱜ? ᱦᱳᱭ᱾ ᱡᱟᱦᱳ, ᱫᱟᱹᱭ ᱛᱮᱧᱟᱝ ᱚᱲᱟᱜ ᱱᱟᱜ ᱵᱤᱱ ᱦᱮᱡ ᱟᱠᱟᱱᱟ᱾ ᱡᱟᱦᱟᱸ ᱥᱮ ᱪᱮᱫ ᱦᱩᱭᱩᱜ ᱠᱟᱱᱛᱮ ᱱᱚᱰᱮ ᱫᱚ ᱱᱟᱜ ᱵᱤᱱ ᱦᱮᱡ ᱟᱠᱟᱱᱟ? ᱱᱚᱰᱮ ᱫᱚ ᱥᱮᱸᱫᱽᱨᱟ ᱯᱟᱛᱟ᱾ ᱥᱮᱸᱫᱽᱨᱟ ᱯᱟᱛᱟ ᱥᱮ? ᱦᱳᱭ᱾ ᱟᱪᱪᱷᱟ, ᱟᱨ ᱧᱤᱫᱟᱹ ᱟᱸᱜᱟ ᱵᱟᱠᱷᱨᱟ ᱱᱚᱣᱟ ᱞᱟᱜᱽᱲᱮ ᱮᱱᱮᱡ? ᱦᱳᱭ, ᱦᱳᱭ᱾ ᱛᱚ ᱮᱱᱮᱡ ᱥᱮᱨᱮᱧ ᱫᱚ ᱱᱟᱜ ᱵᱤᱱ ᱮᱱᱮᱡ ᱥᱮᱨᱮᱧᱮᱜᱼᱟ ᱪᱮ ᱵᱟᱝ ᱜᱮ? ᱦᱳᱭ, ᱮᱱᱮᱡ ᱜᱮ, ᱮᱱᱮᱡ ᱥᱮᱨᱮᱧ ᱜᱮ᱾ ᱥᱮᱨᱮᱧ ᱜᱮ ᱥᱮ? ᱦᱳᱭ᱾ ᱛᱚ ᱜᱚᱴᱟ ᱧᱤᱫᱟᱹ ᱞᱮᱠᱟ ᱫᱷᱟᱨᱟ ᱜᱮ? ᱦᱳᱭ, ᱜᱚᱴᱟ ᱧᱤᱫᱟᱹ ᱞᱮᱠᱟ᱾ ᱟᱪᱪᱷᱟ, ᱟᱨ ᱚᱱᱠᱟ ᱟᱯᱮ ᱥᱮᱫᱟᱜ ᱮᱱᱮᱡ ᱥᱮᱨᱮᱧ ᱟᱨ ᱱᱚᱛᱮᱱᱟᱜ ᱮᱱᱮᱡ ᱥᱮᱨᱮᱧ ᱪᱮᱫ ᱞᱮᱠᱟ ᱛᱚᱯᱷᱟᱛ ᱠᱚᱵᱤᱱ ᱵᱩᱡᱷᱟᱹᱣ ᱵᱟᱲᱟ ᱠᱮᱜᱼᱟ? ᱱᱟᱥᱮ ᱠᱟᱹᱡ ᱢᱟᱱᱮ ᱵᱚᱫᱚᱞ ᱫᱷᱟᱨᱟ ᱜᱮ᱾ ᱵᱚᱫᱚᱞ ᱫᱷᱟᱨᱟ ᱜᱮ? ᱦᱳᱭ᱾ ᱟᱪᱪᱷᱟ, ᱛᱚ ᱚᱠᱟ ᱥᱮᱫᱟᱜ ᱱᱟᱯᱟᱭ ᱫᱷᱟᱨᱟ ᱵᱤᱱ ᱵᱩᱡᱷᱟᱹᱣᱮᱜᱼᱟ, ᱦᱟᱱᱛᱮᱱᱟᱜ ᱪᱮ ᱱᱚᱛᱮᱱᱟᱜ? ᱢᱟᱱᱮ ᱚᱱᱟ ᱫᱚ ᱵᱟᱹᱞᱤᱧ ᱢᱮᱱ ᱫᱟᱲᱮᱭᱟᱜᱼᱟ, ᱢᱟᱱᱮ ᱱᱚᱛᱮᱱᱟᱜ ᱦᱚᱸ ᱨᱟᱹᱥᱠᱟᱹ ᱜᱮ ᱟᱨ ᱦᱟᱱᱛᱮ ᱦᱚᱸ ᱨᱟᱹᱥᱠᱟᱹ ᱜᱮ᱾ ᱟᱪᱪᱷᱟ, ᱛᱚ ᱯᱟᱲᱦᱟᱜ ᱠᱟᱱᱟ ᱵᱤᱱ ᱪᱮ ᱠᱚᱢᱯᱞᱤᱴ ᱟᱠᱟᱫ ᱵᱤᱱ? ᱵᱟᱝ, ᱯᱟᱲᱦᱟᱜ ᱠᱟᱱ ᱜᱮᱭᱟᱞᱤᱧ᱾ ᱯᱟᱲᱦᱟᱜ ᱠᱟᱱᱟ ᱵᱤᱱ? ᱦᱳᱭ᱾ ᱛᱤᱱᱟᱹᱜ ᱨᱮ? ᱱᱤᱛᱚᱜ ᱫᱚ ᱯᱷᱟᱥᱴ ᱤᱭᱟᱨ ᱫᱚᱞᱤᱧ ᱮᱢ ᱟᱠᱟᱫᱼᱟ, ᱱᱤᱛᱚᱜ ᱫᱚ ᱥᱮᱠᱮᱱᱰ ᱤᱭᱟᱨ ᱨᱮ ᱞᱤᱧ᱾ ᱟᱪᱪᱷᱟ, ᱟᱹᱰᱤ ᱱᱟᱯᱟᱭ ᱜᱮ, ᱚᱞ ᱯᱟᱲᱦᱟᱣ ᱫᱚᱨᱠᱟᱨ ᱠᱟᱱ ᱜᱮᱭᱟ᱾ ᱟᱵᱚᱣᱟᱜ ᱯᱟᱲᱦᱟᱣ ᱫᱚᱵᱤᱱ ᱵᱟᱲᱟᱭ ᱧᱚᱜ ᱠᱟᱜᱼᱟ ᱪᱮ ᱵᱟᱝᱟ, ᱚᱞ ᱪᱤᱠᱤ? ᱚᱱᱟ ᱫᱚᱞᱤᱧ ᱯᱩᱨᱟᱹᱣ ᱟᱠᱟᱫᱼᱟ, ᱚᱱᱟ ᱡᱟᱦᱟᱸ ᱞᱮᱠᱟ ᱯᱨᱟᱭᱢᱟᱨᱤ, ᱮᱰᱵᱷᱟᱱᱥ ᱟᱨ ᱤᱭᱟᱹ ᱦᱩᱭᱩᱜ ᱫᱚ, ᱦᱮᱸ᱾ ᱡᱚᱛᱚ ᱞᱤᱧ ᱯᱩᱨᱟᱹᱣ ᱟᱠᱟᱫᱼᱟ ᱚᱱᱟ ᱫᱚ᱾ ᱟᱪᱪᱷᱟ, ᱥᱟᱨᱦᱟᱣ ᱠᱤᱱᱟ ᱵᱚ, ᱡᱟᱦᱳ ᱚᱞ ᱪᱤᱠᱤ ᱱᱟᱜ ᱠᱤᱱ ᱵᱟᱲᱟᱭ ᱟᱠᱟᱫᱼᱟ᱾ ᱛᱚ ᱴᱷᱤᱠ ᱜᱮᱭᱟ, ᱚᱱᱟ ᱤᱫᱤ ᱠᱟᱛᱮ ᱜᱮ ᱠᱤᱪᱷᱩ ᱜᱟᱱ ᱠᱩᱠᱞᱤ ᱛᱟᱦᱮᱸ ᱠᱟᱱᱟ, ᱡᱚᱠᱷᱚᱱ ᱚᱞ ᱪᱤᱠᱤ ᱱᱟᱜ ᱠᱤᱱ ᱵᱟᱲᱟᱭ ᱟᱠᱟᱫᱼᱟ, ᱛᱚ ᱚᱞ ᱪᱤᱠᱤ ᱚᱠᱚᱭ ᱚᱰᱚᱠ ᱠᱟᱜᱼᱟ? ᱯᱚᱱᱰᱤᱛ ᱨᱚᱜᱷᱩᱱᱟᱛᱷ ᱢᱩᱨᱢᱩ᱾ ᱛᱤᱱᱟᱹᱜ ᱥᱟᱞᱮ ᱨᱮ? 1925 ᱨᱮ᱾ ᱛᱚ ᱱᱤᱭᱟᱹ ᱫᱚ 2025 ᱫᱚ ᱛᱤᱱᱟᱹᱜ ᱥᱮᱨᱢᱟ ᱦᱩᱭᱱᱟ? ᱩᱱᱤ ᱫᱚ 100 ᱥᱟᱞᱮ ᱯᱩᱨᱟᱹᱣᱮᱱᱟ᱾ 100 ᱥᱮᱨᱢᱟ ᱯᱩᱨᱟᱹᱣᱮᱱᱟ ᱪᱮ ᱚᱞ ᱪᱤᱠᱤ ᱚᱰᱚᱠ ᱠᱟᱛᱮ? ᱦᱳᱭ᱾ ᱚᱠᱟ ᱨᱤᱱᱤᱡ ᱠᱟᱱᱟᱭ? ᱩᱱᱤ ᱫᱚ ᱰᱟᱦᱟᱨᱰᱤ ᱨᱤᱱᱤᱡ ᱠᱟᱱᱟᱭ᱾ ᱰᱟᱦᱟᱨᱰᱤ? ᱦᱳᱭ᱾ ᱛᱚ ᱥᱮᱱ ᱵᱟᱲᱟ ᱟᱠᱟᱱᱟ ᱵᱤᱱ ᱰᱟᱦᱟᱨᱰᱤ? ᱵᱟᱝ ᱜᱮ᱾ ᱵᱟᱝ ᱜᱮ? ᱦᱳᱭ᱾ ᱛᱚ ᱠᱟᱹᱯᱤ ᱵᱩᱨᱩ ᱵᱤᱱ ᱟᱸᱡᱚᱢ ᱟᱠᱟᱫᱼᱟ? ᱠᱟᱹᱯᱤ ᱵᱩᱨᱩ ᱟᱸᱡᱚᱢ ᱟᱠᱟᱫ ᱞᱤᱧ᱾ ᱚᱠᱟᱨᱮ ᱢᱮᱱᱟᱜ ᱟᱠᱟᱫ, ᱵᱟᱰᱟᱭ ᱟᱠᱟᱫ ᱵᱤᱱ? ᱚᱱᱟ ᱫᱚ ᱵᱟᱹᱞᱤᱧ ᱵᱟᱰᱟᱭᱟ᱾ ᱚᱱᱟ ᱦᱚᱸ ᱱᱟᱜ ᱰᱟᱸᱰᱵᱩᱥ ᱨᱮᱜᱮ ᱢᱮᱱᱟᱜ ᱟᱠᱟᱫᱼᱟ᱾ ᱚ ᱦᱚᱸ᱾ ᱦᱳᱭ, ᱡᱟᱦᱟᱸ ᱨᱮᱱᱟᱜ ᱜᱩᱨᱩ ᱵᱟᱵᱟ ᱟᱨ ᱜᱩᱨᱩ ᱟᱭᱳ ᱛᱟᱹᱠᱤᱱ ᱱᱟᱜ ᱠᱚ ᱵᱟᱭ ᱟᱠᱟᱫ ᱠᱤᱱᱟ᱾ ᱦᱳᱭ᱾ ᱛᱚ ᱚᱱᱟ ᱥᱮᱱᱚᱜ ᱦᱚᱨ ᱨᱮᱜᱮ ᱱᱟᱜ, ᱚᱱᱟ ᱥᱩᱨ ᱨᱮᱜᱮ ᱢᱮᱱᱟᱜ ᱟᱠᱟᱫᱼᱟ᱾ ᱚᱱᱟ ᱥᱩᱨ ᱨᱮᱜᱮ ᱡᱟᱦᱟᱸ ᱥᱮ ᱵᱤᱫᱩ ᱪᱟᱸᱫᱟᱱ ᱛᱟᱹᱠᱤᱱ ᱦᱚᱸ ᱵᱚᱸᱜᱟ ᱵᱩᱨᱩ ᱠᱤᱱ ᱧᱟᱢᱟ᱾ ᱦᱳᱭ, ᱠᱟᱹᱯᱤ ᱵᱩᱨᱩ ᱫᱚ ᱚᱸᱰᱮ ᱜᱮ ᱱᱟᱜ ᱢᱮᱱᱟᱜ ᱟᱠᱟᱫᱼᱟ᱾ ᱦᱳᱭ, ᱟᱫᱚ ᱵᱟᱹᱞᱤᱧ ᱧᱮᱞ ᱟᱠᱟᱫ ᱞᱤᱧ ᱫᱚ ᱦᱟᱸᱜ᱾ ᱦᱳᱭ, ᱚᱱᱟ ᱠᱚᱫᱚ ᱧᱮᱞ ᱫᱚᱨᱠᱟᱨ ᱠᱟᱱ ᱜᱮᱭᱟ, ᱧᱮᱞ ᱤᱫᱤ ᱢᱟᱜᱮ ᱚᱱᱟ ᱠᱚᱫᱚ, ᱦᱮᱸ ᱥᱮ? ᱦᱳᱭ᱾ ᱦᱳᱭ᱾ ᱟᱨ ᱟᱹᱰᱤ ᱱᱟᱯᱟᱭ ᱜᱮ ᱡᱟᱦᱟᱸ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱦᱟᱜ ᱮᱱᱮᱡ ᱥᱮᱨᱮᱧᱮᱜᱼᱟ ᱱᱟᱦᱟᱜ ᱟᱵᱚ, ᱦᱮᱸ ᱥᱮ᱾ ᱛᱚ ᱴᱷᱤᱠ ᱜᱮᱭᱟ, ᱠᱤᱪᱷᱩ ᱜᱟᱱ ᱠᱩᱠᱞᱤ ᱛᱟᱦᱮᱱ ᱠᱟᱱᱟ, ᱡᱚᱠᱷᱚᱱ ᱟᱵᱚ ᱦᱚᱲ ᱦᱚᱯᱚᱱ ᱠᱟᱱ ᱜᱮᱭᱟ ᱱᱟᱦᱟᱜ ᱟᱹᱵᱤᱱ᱾ ᱮᱛᱚᱦᱚᱵ ᱠᱩᱠᱞᱤ ᱫᱚ ᱱᱟᱦᱟᱜ ᱦᱩᱭᱩᱜ ᱠᱟᱱᱟ, ᱯᱳᱭᱞᱳ ᱵᱤᱱ ᱧᱮᱞ ᱟᱠᱟᱫᱼᱟ? ᱦᱳᱭ, ᱯᱳᱭᱞᱳ ᱞᱤᱧ ᱧᱮᱞ ᱟᱠᱟᱫᱼᱟ᱾ ᱟᱪᱪᱷᱟ, ᱛᱚ ᱛᱤᱱᱟᱹᱜ ᱠᱚᱬᱟ ᱠᱷᱟᱱ ᱫᱚ ᱢᱤᱫ ᱯᱟᱹᱭᱞᱟᱹ ᱦᱩᱭᱩᱜᱼᱟ? ᱚᱱᱟ ᱯᱮᱨᱮᱡ, ᱚᱱᱟ ᱵᱩᱨᱩ ᱵᱩᱨᱩ ᱯᱮᱨᱮᱡ ᱫᱚᱠᱚ ᱢᱤᱫ ᱯᱟᱹᱭᱞᱟᱹ ᱚᱱᱟ ᱫᱚ ᱦᱩᱭᱩᱜᱼᱟ᱾ ᱦᱳᱭ, ᱛᱚ ᱚᱱᱟ ᱢᱟ ᱯᱮᱨᱮᱡ ᱵᱤᱱ ᱞᱟᱹᱭ ᱠᱮᱫᱼᱟ, ᱵᱟᱝᱟ, ᱛᱤᱱᱟᱹᱜ ᱠᱚᱬᱟ ᱠᱷᱟᱱ? ᱚᱱᱟ ᱫᱚ ᱵᱟᱹᱞᱤᱧ ᱵᱟᱰᱟᱭᱟ᱾ ᱠᱚᱬᱟ ᱞᱤᱧ ᱞᱟᱹᱭ ᱟᱠᱟᱫᱼᱟ, ᱡᱮᱭᱥᱮ ᱚᱱᱟ ᱫᱚ ᱯᱟᱹᱭᱞᱟᱹ ᱢᱟ ᱚᱱᱟ ᱢᱟ ᱯᱮᱨᱮᱡ ᱜᱮ ᱱᱟᱦᱟᱜ ᱤᱭᱟᱹ ᱪᱮ ᱛᱚ᱾ ᱟᱹᱞᱤᱧ ᱞᱤᱧ ᱢᱮᱱᱟ ᱠᱚᱬᱟ ᱟᱠᱟᱨ ᱛᱮ, ᱢᱟᱱᱮ ᱠᱚᱬᱟ ᱟᱠᱟᱨ ᱛᱮ ᱛᱤᱱᱟᱹᱜ ᱠᱚᱬᱟ ᱠᱷᱟᱱ ᱢᱤᱫ ᱯᱟᱹᱭᱞᱟᱹ ᱦᱩᱭᱩᱜᱼᱟ? ᱚᱱᱠᱟ ᱢᱟ ᱵᱟᱹᱞᱤᱧ ᱵᱟᱰᱟᱭᱟ, ᱞᱮᱠᱤᱱ ᱵᱟᱨ ᱠᱚᱬᱟ ᱥᱟᱭᱮᱫ ᱚᱱᱠᱟ ᱦᱩᱭᱩᱜᱼᱟ᱾ ᱵᱟᱨ ᱠᱚᱬᱟ ᱛᱚ? ᱦᱳᱭ᱾ ᱟᱹᱰᱤ ᱱᱟᱯᱟᱭ ᱜᱮ ᱡᱟᱦᱳ, ᱢᱟᱱᱮ ᱱᱟᱯᱟᱭ ᱛᱮᱞᱟ ᱜᱮ ᱱᱟᱦᱟᱜ ᱠᱤᱱ ᱮᱢ ᱟᱠᱟᱫᱼᱟ, ᱵᱟᱨ ᱠᱚᱬᱟ ᱪᱮ? ᱵᱟᱨ ᱠᱚᱬᱟ ᱠᱷᱟᱱ ᱫᱚ ᱢᱤᱫ ᱯᱟᱹᱭᱞᱟᱹ ᱦᱩᱭᱩᱜᱼᱟ, ᱦᱮᱸ ᱥᱮ? ᱦᱳᱭ᱾ ᱛᱚ ᱴᱷᱤᱠ ᱜᱮᱭᱟ, ᱚᱱᱟ ᱫᱚ ᱱᱟᱦᱟᱜ ᱥᱚᱝ ᱵᱟᱲᱟᱭᱮᱫᱼᱟ ᱱᱟᱦᱟᱜ ᱵᱚ, ᱢᱟᱱᱮ ᱚᱱᱟ ᱫᱚ ᱥᱚᱝ ᱠᱟᱱᱟ ᱪᱮ? ᱦᱳᱭ᱾ ᱟᱨ ᱞᱟᱹᱭ ᱠᱮᱜᱼᱟ ᱵᱤᱱ ᱡᱮ ᱟᱵᱚᱣᱟᱜ ᱢᱤᱫᱴᱟᱝ ᱡᱟᱦᱟᱸ ᱞᱮᱠᱟ ᱜᱷᱩᱲᱤ ᱢᱮᱱᱟᱜ ᱟᱠᱟᱫ, ᱡᱟᱦᱟᱸ ᱞᱮᱠᱟ ᱫᱤᱠᱩ ᱠᱚᱣᱟᱜ ᱜᱷᱩᱲᱤ ᱢᱮᱱᱟᱜ ᱟᱠᱟᱫ, ᱟᱵᱚᱣᱟᱜ ᱦᱚᱸ ᱜᱷᱩᱲᱤ ᱢᱮᱱᱟᱜ ᱟᱠᱟᱫ, ᱛᱚ ᱚᱱᱟ ᱜᱷᱩᱲᱤ ᱫᱚ ᱚᱠᱟ ᱞᱮᱠᱟᱛᱮ ᱢᱟᱱᱮ ᱟᱹᱪᱩᱨᱚᱜᱼᱟ? ᱡᱟᱦᱟᱸ ᱛᱤᱱᱟᱹᱜ ᱚᱸᱰᱮ ᱢᱮᱱᱟᱜ ᱟᱠᱟᱫ ᱠᱚᱣᱟ, ᱡᱟᱦᱟᱸ ᱞᱮᱠᱟ ᱤᱝᱞᱤᱥ ᱛᱮᱫᱚ ᱥᱮᱠᱮᱱᱰ, ᱢᱤᱱᱤᱴ ᱟᱨ ᱡᱟᱦᱟᱸ ᱟᱣᱟᱨᱥ ᱵᱚ ᱢᱮᱱᱮᱫᱼᱟ, ᱦᱮᱸ ᱥᱮ? ᱚᱸᱰᱮ ᱢᱟ ᱡᱚᱛᱚ ᱞᱮᱸᱜᱟ ᱠᱷᱚᱱ ᱡᱚᱡᱚᱢ ᱱᱚᱝᱠᱟ ᱠᱚ ᱟᱹᱪᱩᱨᱚᱜ ᱠᱟᱱᱟ ᱥᱮ? ᱛᱚ ᱟᱵᱚᱣᱟᱜ ᱨᱮᱫᱚ ᱪᱮᱫ ᱞᱮᱠᱟ ᱠᱚ ᱟᱹᱪᱩᱨᱚᱜᱼᱟ? ᱞᱮᱸᱜᱟ ᱥᱮ ᱞᱮᱸᱜᱟ ᱠᱷᱚᱱ ᱡᱚᱡᱚᱢ? ᱜᱷᱩᱲᱤ ᱵᱤᱱ ᱧᱮᱞ ᱟᱠᱟᱫ ᱪᱮ ᱵᱟᱝᱜᱮ? ᱧᱮᱞ ᱟᱠᱟᱫ ᱞᱤᱧ᱾ ᱧᱮᱞ ᱟᱠᱟᱫ ᱵᱤᱱ ᱥᱮ? ᱟᱫᱚ ᱚᱠᱟ ᱞᱮᱠᱟ ᱟᱹᱪᱩᱨᱚᱜᱼᱟ? ᱚᱠᱟ ᱞᱮᱠᱟ ᱢᱮᱱᱟᱜ ᱟᱠᱟᱫ ᱠᱚᱣᱟ? ᱵᱟᱹᱞᱤᱧ ᱩᱭᱦᱟᱹᱨᱮᱜᱼᱟ᱾ ᱵᱟᱹᱵᱤᱱ ᱩᱭᱦᱟᱹᱨᱮᱜᱼᱟ? ᱛᱚ ᱴᱷᱤᱠ ᱜᱮᱭᱟ, ᱞᱟᱹᱯᱟᱹᱭᱟᱵᱚᱱ᱾ ᱛᱚ ᱟᱨ ᱢᱤᱫᱴᱟᱝ ᱠᱩᱠᱞᱤ ᱛᱟᱦᱮᱱ ᱠᱟᱱᱟ ᱡᱮ ᱟᱵᱚᱣᱟᱜ ᱢᱟᱱᱮ ᱪᱮᱫ ᱞᱤᱧ ᱢᱮᱱᱟ, ᱡᱟᱦᱟᱸ ᱛᱤᱱᱟᱹᱜ ᱜᱮ ᱢᱮᱱᱟᱜ ᱟᱠᱟᱫ, ᱡᱟᱦᱟᱸ ᱞᱮᱠᱟ ᱵᱚᱸᱜᱟ ᱵᱩᱨᱩ ᱠᱚ ᱟᱨ ᱵᱟᱝ ᱱᱟᱦᱟᱜ ᱦᱟᱺᱰᱤ ᱠᱚ ᱱᱟᱦᱟᱜ ᱠᱚ ᱵᱚᱸᱜᱟᱭᱟ, ᱚᱱᱟ ᱫᱚ ᱚᱠᱟ ᱥᱮᱫ ᱠᱷᱚᱱᱟᱜ ᱠᱚ ᱵᱚᱸᱜᱟᱭᱟ? ᱮᱛᱚᱢ ᱠᱷᱚᱱ ᱠᱚᱧᱮ ᱪᱮ ᱠᱚᱧᱮ ᱠᱷᱚᱱ ᱮᱛᱚᱢ? ᱢᱟᱱᱮ ᱡᱚᱡᱚᱢ ᱥᱮᱫ ᱠᱷᱚᱱ ᱞᱮᱸᱜᱟ ᱥᱮᱫ ᱪᱮ ᱞᱮᱸᱜᱟ ᱥᱮᱫ ᱠᱷᱚᱱ ᱡᱚᱡᱚᱢ ᱥᱮᱫ? ᱡᱚᱡᱚᱢ ᱥᱮᱫ ᱠᱷᱚᱱ ᱞᱮᱸᱜᱟ ᱥᱮᱫ ᱪᱮ? ᱦᱳᱭ᱾ ᱢᱟᱱᱮ ᱵᱤᱱ ᱴᱷᱤᱠᱟᱹᱭᱮᱫᱼᱟ, ᱡᱟᱦᱟᱸ ᱛᱤᱱᱟᱹᱜ ᱜᱮ ᱢᱮᱱᱟᱜ ᱟᱠᱟᱫ, ᱟᱵᱚ ᱫᱚ ᱡᱚᱡᱚᱢ ᱥᱮᱫ ᱠᱷᱚᱱᱟᱜ ᱞᱮᱸᱜᱟ ᱥᱮᱫ ᱜᱮ᱾ ᱦᱳᱭ᱾ ᱱᱤᱛᱚᱜ ᱞᱟᱜᱽᱲᱮ ᱠᱚ ᱮᱱᱮᱡ ᱠᱟᱱᱟ, ᱧᱮᱞ ᱠᱚᱵᱤᱱ, ᱦᱟᱱᱛᱮ ᱡᱚᱡᱚᱢ ᱥᱮᱫ ᱠᱷᱚᱱ ᱞᱮᱸᱜᱟ ᱥᱮᱫ ᱪᱮ? ᱦᱳᱭ᱾ ᱦᱮᱸ ᱥᱮ? ᱦᱳᱭ᱾ ᱡᱚᱡᱚᱢ ᱥᱮᱫ ᱠᱷᱚᱱ ᱞᱮᱸᱜᱟ ᱥᱮᱫ ᱦᱟᱺᱰᱤ ᱦᱚᱸᱵᱚ ᱵᱚᱸᱜᱟᱭᱟ, ᱚᱱᱠᱟ ᱜᱮ ᱡᱚᱡᱚᱢ ᱥᱮᱫ ᱠᱷᱚᱱ ᱵᱚ ᱪᱚᱰᱚᱨ ᱤᱫᱤᱭᱟ ᱥᱮ ᱱᱚᱝᱠᱟ? ᱦᱳᱭ᱾ ᱞᱮᱸᱜᱟ ᱥᱮᱫ᱾ ᱦᱳᱭ᱾ ᱚᱠᱛᱚ ᱡᱟᱦᱟᱸ ᱢᱮᱱᱟᱜ ᱟᱠᱟᱫ ᱜᱷᱩᱲᱤ ᱛᱟᱵᱚ ᱚᱠᱛᱚ, ᱦᱮᱸ᱾ ᱚᱱᱟ ᱦᱚᱸ ᱱᱟᱜ ᱚᱱᱠᱟ ᱜᱮ ᱢᱮᱱᱟᱜ ᱟᱠᱟᱫ᱾ ᱢᱟᱱᱮ ᱡᱚᱡᱚᱢ ᱥᱮᱫ ᱠᱷᱚᱱ ᱱᱚᱝᱠᱟ ᱟᱹᱪᱩᱨᱚᱜᱼᱟ, ᱱᱚᱝᱠᱟ ᱡᱚᱡᱚᱢ ᱥᱮᱫ ᱠᱷᱚᱱ ᱞᱮᱸᱜᱟ᱾ ᱦᱳᱭ᱾ ᱡᱚᱡᱚᱢ ᱥᱮᱫ ᱠᱷᱚᱱ ᱱᱟᱜ ᱱᱚᱝᱠᱟ ᱟᱹᱪᱩᱨᱚᱜᱼᱟ᱾ ᱦᱳᱭ᱾ ᱟᱨ ᱫᱤᱠᱩ ᱠᱚᱣᱟᱜ ᱢᱟ ᱱᱚᱝᱠᱟ ᱟᱹᱪᱩᱨᱚᱜᱼᱟ ᱥᱮ? ᱦᱳᱭ᱾ ᱦᱳᱭ᱾ ᱚᱱᱟ ᱠᱚᱫᱚ ᱱᱤᱦᱟᱹᱛᱤ ᱵᱟᱲᱟᱭ ᱧᱚᱜ ᱠᱟᱜ ᱵᱤᱱ ᱜᱮᱭᱟ, ᱵᱟᱲᱟᱭ ᱞᱮᱠᱟᱱ ᱡᱤᱱᱤᱥ ᱠᱟᱱ ᱜᱮᱭᱟ ᱥᱮ? ᱦᱳᱭ, ᱦᱳᱭ᱾ ᱛᱚ ᱡᱟᱦᱳ ᱮᱱᱮᱡ ᱠᱟᱱᱟ ᱱᱟᱦᱟᱜ ᱵᱤᱱ, ᱯᱨᱟᱭᱤᱡᱽ ᱠᱚᱢᱟ ᱱᱟᱦᱟᱜ ᱢᱮᱱᱟᱜ ᱟᱠᱟᱫ ᱜᱮᱭᱟ᱾ ᱛᱚ ᱱᱟᱯᱟᱭ ᱫᱷᱟᱨᱟ ᱵᱤᱱ ᱮᱱᱮᱡ ᱠᱷᱟᱱ ᱦᱩᱭ ᱫᱟᱲᱮᱭᱟᱜᱼᱟ ᱠᱚᱢᱤᱴᱤ ᱠᱚᱣᱟᱜ ᱢᱮᱫ ᱨᱮ ᱥᱤᱨᱯᱟᱹ ᱨᱮᱱ ᱵᱤᱱ ᱦᱚᱠᱫᱟᱨᱚᱜᱼᱟ᱾ ᱛᱚ ᱱᱟᱯᱟᱭ ᱫᱷᱟᱨᱟ ᱮᱱᱮᱡ ᱵᱤᱱ, ᱦᱳᱭ ᱥᱮ? ᱦᱳᱭ᱾ ᱥᱟᱨᱦᱟᱣ ᱠᱤᱱᱟ ᱵᱚ, ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱠᱮᱜᱼᱟ ᱟᱵᱚ ᱯᱟᱦᱴᱟ ᱥᱮᱫ ᱠᱷᱚᱱ᱾ ᱛᱚ ᱴᱷᱤᱠ ᱜᱮᱭᱟ, ᱢᱟ ᱡᱚᱦᱟᱨ ᱜᱮ ᱢᱩᱪᱟᱹᱫ ᱨᱮ᱾ ᱡᱚᱦᱟᱨ ᱜᱮ᱾ ᱱᱚᱣᱟ ᱫᱚ ᱦᱟᱸᱜ ᱥᱤᱨᱯᱟᱹ ᱱᱟᱜ ᱠᱚ ᱮᱢ ᱪᱟᱞ ᱟᱹᱠᱤᱱ ᱠᱟᱱᱟ ᱱᱩᱠᱤᱱ ᱯᱮᱲᱟ ᱦᱚᱲ᱾ ᱱᱟᱯᱟᱭ ᱱᱚᱣᱟ ᱫᱚ ᱱᱟᱜ ᱱᱟᱯᱟᱭ ᱞᱩᱠ ᱨᱮᱱᱟᱜ ᱮᱛᱚᱦᱚᱵ ᱥᱤᱨᱯᱟᱹ᱾ ᱥᱮ ᱢᱮᱨᱚᱢ ᱱᱟᱜ ᱠᱚ ᱮᱢ ᱪᱟᱞ ᱟᱹᱠᱤᱱ ᱠᱟᱱᱟ᱾ ᱯᱷᱟᱥᱴ ᱯᱨᱟᱭᱤᱡᱽ ᱫᱚ ᱛᱟᱦᱮᱸ ᱠᱟᱱᱟ ᱢᱮᱨᱚᱢ᱾ ᱮᱛᱚᱦᱚᱵ ᱥᱤᱨᱯᱟᱹ ᱯᱷᱟᱥᱴ ᱯᱨᱟᱭᱤᱡᱽ ᱢᱮᱨᱚᱢ ᱠᱚ ᱮᱢ ᱪᱟᱞ ᱟᱹᱠᱤᱱ ᱠᱟᱱᱟ᱾ ᱱᱚᱣᱟ ᱫᱚ ᱱᱟᱜ ᱱᱟᱯᱟᱭ ᱞᱩᱠ ᱨᱮᱭᱟᱜ ᱥᱮᱠᱮᱱᱰ ᱯᱨᱟᱭᱤᱡᱽ ᱠᱟᱱᱟ᱾ ᱱᱟᱯᱟᱭ ᱞᱩᱠ ᱨᱮᱱᱟᱜ ᱫᱚᱥᱟᱨ ᱥᱤᱨᱯᱟᱹ, ᱥᱮᱠᱮᱱᱰ ᱯᱨᱟᱭᱤᱡᱽ᱾ ᱧᱩᱛᱩᱢ ᱛᱟᱹᱠᱤᱱ ᱫᱚ ᱦᱩᱭᱩᱜ ᱠᱟᱱᱟ ᱯᱩᱡᱟᱹ ᱨᱟᱱᱤ ᱴᱩᱰᱩ ᱟᱹᱛᱩ ᱪᱟᱹᱠᱨᱤ᱾ ᱚᱱᱟ ᱠᱚ ᱮᱢ ᱪᱟᱞ ᱟᱹᱠᱤᱱ ᱠᱟᱱᱟ ᱱᱟᱯᱟᱭ ᱞᱩᱠ ᱤᱫᱤ ᱛᱮ᱾ ᱚᱱᱟ ᱠᱚ ᱮᱢ ᱪᱟᱞ ᱟᱹᱠᱤᱱ ᱠᱟᱱᱟ᱾ ᱚᱱᱟ ᱫᱚ ᱛᱷᱟᱨᱰ ᱯᱨᱟᱭᱤᱡᱽ ᱠᱟᱱᱟ, ᱱᱟᱯᱟᱭ ᱞᱩᱠ ᱨᱮᱭᱟᱜ ᱛᱷᱟᱨᱰ ᱯᱨᱟᱭᱤᱡᱽ ᱱᱚᱣᱟ ᱫᱚ᱾ ᱱᱩᱠᱤᱱ ᱢᱟᱹᱭ ᱛᱟᱹᱠᱤᱱᱟᱜ, ᱵᱤᱴᱤ ᱛᱟᱹᱠᱤᱱᱟᱜ ᱠᱚ ᱮᱢ ᱪᱟᱞ ᱟᱹᱠᱤᱱ ᱠᱟᱱᱟ᱾ ᱛᱮᱥᱟᱨ ᱥᱤᱨᱯᱟᱹ ᱞᱮᱠᱟᱛᱮ ᱡᱟᱦᱳ᱾ ᱟᱹᱰᱤ ᱟᱹᱰᱤ ᱥᱟᱨᱦᱟᱣ, ᱵᱤᱴᱤ ᱱᱚᱛᱮ ᱦᱮᱡ ᱜᱚᱫᱚᱜ᱾ ᱟᱨ ᱱᱤᱛᱚᱜ ᱱᱚᱣᱟ ᱥᱤᱨᱯᱟᱹ ᱱᱟᱜ ᱱᱤᱛᱚᱜ ᱠᱚ ᱮᱢ ᱪᱟᱞᱮᱜᱼᱟ᱾ ᱱᱚᱣᱟ ᱫᱚ ᱱᱟᱯᱟᱭ ᱞᱩᱠ ᱨᱮᱱᱟᱜ, ᱱᱟᱯᱟᱭ ᱮᱱᱮᱡ ᱨᱮᱱᱟᱜ ᱱᱚᱣᱟ ᱫᱚ ᱟᱹᱰᱤ ᱟᱹᱰᱤ ᱥᱟᱨᱦᱟᱣ᱾ ᱯᱩᱱᱟᱜ ᱥᱤᱨᱯᱟᱹ, ᱯᱷᱳᱨᱛᱷ ᱯᱨᱟᱭᱤᱡᱽ, ᱱᱚᱣᱟ ᱢᱮᱨᱚᱢ ᱜᱮ ᱱᱟᱜ ᱠᱚ ᱮᱢ ᱪᱟᱞ ᱟᱹᱠᱤᱱ ᱠᱟᱱᱟ ᱱᱩᱠᱤᱱ ᱵᱤᱴᱤ ᱛᱟᱹᱠᱤᱱ᱾ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱟᱭ ᱠᱟᱱᱟ, ᱡᱟᱦᱟᱸ ᱥᱮ ᱱᱩᱭ ᱯᱮᱲᱟ ᱦᱚᱲ, ᱱᱚᱣᱟ ᱫᱚ 5 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ, ᱯᱷᱤᱯᱛᱷ ᱯᱨᱟᱭᱤᱡᱽ, ᱱᱟᱯᱟᱭ ᱞᱩᱠ ᱨᱮᱱᱟᱜ ᱠᱟᱱᱟ᱾ ᱟᱨ ᱯᱨᱟᱭᱤᱡᱽ ᱫᱚ ᱢᱮᱨᱚᱢ ᱱᱟᱜ ᱢᱮᱱᱟᱜᱼᱟ, ᱮᱢ ᱪᱟᱞᱟᱭ ᱠᱟᱱᱟ ᱠᱚ᱾ ᱱᱟᱯᱟᱭ ᱞᱩᱠ ᱨᱮᱭᱟᱜ ᱯᱷᱤᱯᱛᱷ ᱯᱨᱟᱭᱤᱡᱽ ᱠᱟᱱᱟ, ᱢᱩᱪᱟᱹᱫ ᱯᱨᱟᱭᱤᱡᱽ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱥᱮᱨᱮᱧ ᱛᱟᱞᱟ ᱨᱮᱱᱟᱜ ᱱᱚᱣᱟ ᱫᱚ ᱥᱤᱨᱯᱟᱹ ᱠᱟᱱᱟ, ᱡᱟᱦᱟᱸ ᱪᱮ ᱡᱚᱲᱟ ᱢᱮᱨᱚᱢ ᱱᱟᱜ ᱢᱮᱱᱟᱜ ᱟᱠᱟᱫ ᱠᱤᱱᱟ᱾ ᱱᱚᱣᱟ ᱫᱚ ᱥᱮᱨᱮᱧ ᱛᱟᱞᱟ ᱨᱮᱱᱟᱜ ᱥᱤᱨᱯᱟᱹ ᱠᱟᱱᱟ, ᱱᱚᱣᱟ ᱫᱚ ᱮᱛᱚᱦᱚᱵ ᱥᱤᱨᱯᱟᱹ ᱠᱟᱱᱟ᱾ ᱦᱚᱸ, ᱱᱚᱣᱟ ᱫᱚ ᱱᱟᱜ ᱱᱤᱠᱤᱛᱟ ᱠᱟᱱᱟ᱾ ᱱᱩᱠᱤᱱ ᱫᱚ ᱱᱟᱜ ᱵᱟᱦᱟ ᱜᱟᱲ ᱨᱮᱱ ᱠᱟᱱᱟ ᱠᱤᱱ, ᱡᱟᱦᱟᱸ ᱪᱮ ᱡᱷᱟᱲᱠᱷᱚᱸᱰ ᱫᱤᱥᱚᱢ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ ᱛᱟᱵᱚᱱ ᱱᱩᱠᱤᱱ ᱯᱮᱲᱟ ᱦᱚᱲ᱾ ᱱᱚᱣᱟ ᱫᱚ ᱥᱮᱨᱮᱧ ᱛᱟᱞᱟ ᱞᱮᱠᱟᱛᱮ ᱡᱟᱦᱟᱸ ᱪᱮ ᱫᱚᱥᱟᱨ ᱥᱤᱨᱯᱟᱹ ᱥᱚᱱᱟ ᱯᱷᱩᱞᱤ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱟᱹᱰᱤ ᱱᱟᱯᱟᱭ ᱠᱤᱱ ᱛᱟᱞᱟ ᱠᱮᱫ ᱛᱟᱦᱮᱱᱟ, ᱥᱤᱨᱯᱟᱹ ᱠᱚ ᱮᱢᱟ ᱠᱤᱱ ᱠᱟᱱᱟ᱾ ᱡᱟᱦᱟᱸ ᱱᱤᱛᱚᱜ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱥᱮᱨᱮᱧ ᱛᱟᱞᱟ ᱨᱮᱱᱟᱜ ᱛᱮᱥᱟᱨ ᱥᱤᱨᱯᱟᱹ, ᱛᱷᱟᱨᱰ ᱯᱨᱟᱭᱤᱡᱽ᱾ ᱥᱤᱨᱯᱟᱹ ᱞᱮᱠᱟ ᱛᱮᱫᱚ ᱱᱚᱣᱟ ᱡᱷᱟᱹᱞ ᱥᱟᱹᱲᱤ ᱱᱟᱜ ᱠᱚ ᱮᱢ ᱪᱟᱞ ᱟᱹᱠᱤᱱ ᱠᱟᱱᱟ᱾ ᱟᱹᱰᱤ ᱟᱹᱰᱤ ᱥᱟᱨᱦᱟᱣ᱾ ᱥᱤᱨᱯᱟᱹ ᱱᱟᱜ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱮᱱᱮᱡ ᱟᱹᱭᱩᱨ ᱨᱮᱱᱟᱜ ᱱᱚᱣᱟ ᱫᱚ ᱛᱮᱥᱟᱨ ᱥᱤᱨᱯᱟᱹ, ᱛᱷᱟᱨᱰ ᱯᱨᱟᱭᱤᱡᱽ᱾ ᱟᱪᱪᱷᱟ, ᱱᱩᱠᱤᱱ ᱯᱮᱲᱟ ᱦᱚᱲ, ᱱᱩᱠᱤᱱ ᱦᱚᱸ ᱟᱹᱰᱤ ᱡᱤᱞᱤᱧ ᱨᱮᱱ ᱠᱟᱱᱟ ᱠᱤᱱ ᱢᱚᱥᱟᱵᱚᱱᱤ᱾ ᱱᱚᱣᱟ ᱫᱚ ᱮᱱᱮᱡ ᱟᱹᱭᱩᱨ ᱨᱮᱱᱟᱜ ᱱᱚᱣᱟ ᱫᱚ ᱢᱮᱨᱚᱢ ᱱᱟᱜ ᱠᱚ ᱮᱢ ᱪᱟᱞ ᱟᱹᱠᱤᱱ ᱠᱟᱱᱟ᱾ ᱟᱹᱰᱤ ᱟᱹᱰᱤ ᱥᱟᱨᱦᱟᱣ᱾ ᱚᱠᱟ ᱞᱮᱠᱟ ᱠᱚ ᱨᱟᱹᱜᱤᱭᱟ, ᱢᱟᱱᱮ ᱱᱮᱭᱟᱜ ᱡᱚᱠᱷᱚᱱ ᱱᱚᱣᱟ ᱠᱟᱛᱷᱟ, ᱮ ᱵᱟᱵᱟ ᱨᱮ, ᱟᱹᱰᱤ ᱢᱩᱥᱠᱤᱞ᱾ ᱟᱹᱰᱤ ᱛᱷᱚᱲᱟ ᱛᱷᱚᱲᱟ ᱪᱮᱫ ᱠᱟᱛᱮ ᱦᱤᱡᱩᱜ ᱢᱮ, ᱟᱞᱮ ᱫᱚ ᱵᱟᱞᱮ ᱞᱟᱹᱭ ᱟᱵᱤᱱᱟ᱾ ᱮᱱᱟᱱᱟᱝ ᱟᱹᱵᱤᱱ ᱚᱱᱟ ᱵᱮᱥ ᱴᱷᱤᱠ ᱵᱤᱱ ᱪᱮᱫᱟ᱾ ᱠᱟᱞᱚᱢ ᱡᱩᱫᱤ ᱵᱤᱱ ᱦᱤᱡᱩᱜᱼᱟ, ᱚᱱᱟ ᱪᱮᱫ ᱠᱟᱛᱮ ᱦᱤᱡᱩᱜ ᱵᱤᱱ, ᱥᱟᱸᱜᱮ ᱥᱩᱥᱩᱨ ᱵᱟᱝ ᱫᱚ ᱪᱮᱫ ᱠᱚ᱾ ᱟᱪᱪᱷᱟ, ᱛᱮᱦᱮᱧ ᱜᱷᱩᱲᱟᱹ ᱟᱹᱛᱩ ᱦᱮᱡ ᱠᱟᱛᱮ, ᱛᱮᱦᱮᱧ ᱜᱚᱴᱟ ᱧᱤᱫᱟᱹ ᱞᱟᱜᱽᱲᱮ ᱵᱤᱱ ᱮᱱᱮᱡ ᱠᱮᱜᱼᱟ, ᱛᱤᱱᱟᱹᱜ ᱠᱩᱥᱤ ᱵᱤᱱ ᱵᱩᱡᱷᱟᱹᱣ ᱠᱮᱜᱼᱟ? ᱡᱟᱣ ᱱᱚᱝᱠᱟᱱᱟᱜ ᱯᱨᱟᱭᱤᱡᱽ ᱵᱤᱱ ᱧᱟᱢ ᱟᱠᱟᱫ ᱪᱮ? ᱯᱩᱱᱭᱟᱹ ᱡᱟᱭᱜᱟ ᱫᱚ ᱵᱟᱝᱟ, ᱵᱟᱸᱫᱤ ᱦᱩᱲᱩ ᱠᱚ? ᱱᱚᱣᱟ ᱜᱮ ᱮᱛᱚᱦᱚᱵ᱾ ᱟᱪᱪᱷᱟ, ᱱᱚᱰᱮ ᱫᱚ ᱯᱮᱲᱟ ᱢᱮᱱᱟᱜ ᱠᱚᱣᱟ ᱪᱮ ᱱᱮᱣᱛᱟ ᱥᱟᱠᱟᱢ ᱧᱟᱢ ᱠᱟᱛᱮ ᱵᱤᱱ ᱦᱮᱡ ᱮᱱᱟ? ᱟᱪᱪᱷᱟ, ᱚᱠᱟᱨᱮ? ᱚᱞ ᱪᱤᱠᱤ ᱵᱤᱱ ᱵᱟᱲᱟᱭᱟ ᱪᱮ ᱵᱟᱝ? ᱛᱤᱱᱟᱹᱜ ᱴᱤ ᱚᱠᱠᱷᱚᱨ? ᱛᱩᱨᱩᱭ ᱜᱚᱴᱟᱝ᱾ ᱴᱷᱤᱠᱟᱹ ᱫᱚᱵᱤᱱ ᱴᱷᱤᱠᱟᱹ, ᱵᱟᱹᱵᱤᱱ ᱦᱤᱥᱟᱹᱵ ᱟᱠᱟᱫ ᱠᱚᱣᱟ᱾ ᱛᱩᱨᱩᱭ ᱜᱚᱴᱟᱝ ᱥᱤᱨᱤᱭᱟᱞ ᱢᱮᱱᱟᱜ ᱠᱚᱣᱟ᱾ ᱢᱤᱫᱴᱟᱝ ᱥᱤᱨᱤᱭᱟᱞ ᱨᱮ ᱛᱤᱱᱟᱹᱜ ᱠᱟᱛᱮ? ᱜᱩᱨᱩ ᱜᱚᱢᱠᱮᱭᱟᱜ ᱡᱟᱱᱟᱢ ᱢᱟᱦᱟ ᱫᱚ ᱛᱤᱥ? ᱟᱪᱪᱷᱟ, ᱜᱩᱨᱩ ᱦᱤᱨᱤ ᱢᱟᱵᱤᱱ ᱪᱟᱞᱟᱣ ᱵᱟᱲᱟ ᱟᱠᱟᱱᱟ, ᱚᱱᱟ ᱫᱚ ᱛᱤᱥ ᱦᱩᱭᱩᱜᱼᱟ? ᱢᱟᱜᱽ ᱠᱩᱱᱟᱹᱢᱤ ᱛᱚ, ᱵᱚᱸᱜᱟ ᱵᱩᱨᱩ ᱟᱠᱟᱫ ᱵᱤᱱ ᱪᱮ ᱵᱟᱝ? ᱵᱟᱹᱭᱥᱟᱹᱠᱷ ᱠᱩᱱ᱾ ᱛᱚ ᱠᱟᱞᱚᱢ ᱡᱩᱫᱤ ᱵᱤᱱ ᱦᱤᱡᱩᱜᱼᱟ, ᱟᱞᱮ ᱞᱮ ᱟᱥᱟᱭᱟ ᱟᱹᱵᱤᱱ ᱦᱚᱸ ᱱᱚᱝᱠᱟ ᱚᱞ ᱪᱤᱠᱤ ᱱᱤᱦᱟᱹᱛᱤ ᱪᱮᱫ ᱠᱟᱛᱮ ᱵᱤᱱ ᱦᱤᱡᱩᱜᱼᱟ᱾ ᱥᱟᱱᱟᱢ ᱧᱮᱧᱮᱞᱤᱭᱟᱹ ᱵᱚᱭᱦᱟ ᱠᱚ ᱵᱟᱠᱷᱟᱱ ᱮᱱᱮᱡ ᱨᱩᱥᱤᱠᱟ ᱠᱩᱲᱤ ᱠᱚ ᱡᱚᱛᱚ ᱴᱷᱮᱱ ᱜᱮ ᱟᱞᱮᱭᱟᱜ ᱱᱮᱦᱚᱨ ᱛᱟᱦᱮᱱ ᱠᱟᱱᱟ, ᱠᱟᱞᱚᱢ ᱡᱩᱫᱤ ᱵᱚ ᱦᱤᱡᱩᱜᱼᱟ, ᱚᱞ ᱪᱤᱠᱤ ᱪᱮᱫ ᱠᱟᱛᱮ ᱵᱚ ᱦᱤᱡᱩᱜᱼᱟ᱾ +2 ᱮᱠᱡᱟᱢ ᱵᱤᱱ ᱮᱢᱟ᱾ ᱟᱪᱪᱷᱟ, ᱟᱹᱰᱤ ᱱᱟᱯᱟᱭ ᱠᱟᱛᱷᱟ᱾ ᱟᱹᱰᱤ ᱟᱹᱰᱤ ᱥᱟᱨᱦᱟᱣ᱾ ᱱᱚᱣᱟ ᱥᱤᱨᱯᱷᱟᱹ ᱫᱚᱠᱤᱱ ᱪᱟᱞᱟ ᱜᱩᱢᱫᱟᱹ ᱦᱮᱢᱵᱨᱚᱢ ᱜᱚᱢᱠᱮ ᱛᱟᱹᱠᱤᱱ᱾ ᱡᱟᱦᱟᱸ ᱱᱤᱛᱚᱜ ᱥᱤᱨᱯᱷᱟᱹ ᱠᱚ ᱮᱢ ᱪᱟᱞ ᱟᱹᱠᱤᱱ ᱠᱟᱱᱟ ᱱᱩᱠᱤᱱ ᱯᱮᱲᱟ ᱦᱚᱲ, ᱱᱚᱣᱟ ᱫᱚ ᱮᱱᱮᱡ ᱟᱹᱭᱩᱨ ᱨᱮᱱᱟᱜ ᱫᱚᱥᱟᱨ ᱥᱤᱨᱯᱷᱟᱹ᱾ ᱮᱱᱮᱡ ᱟᱹᱭᱩᱨ ᱨᱮᱱᱟᱜ ᱱᱚᱣᱟ ᱫᱚ ᱫᱚᱥᱟᱨ ᱥᱤᱨᱯᱷᱟᱹ᱾ ᱱᱚᱣᱟ ᱫᱚ ᱦᱩᱭᱩᱜ ᱠᱟᱱᱟ ᱧᱩᱛᱩᱢ ᱫᱚ ᱱᱟᱜ ᱢᱮᱨᱩ ᱦᱟᱸᱥᱫᱟ, ᱟᱹᱛᱩ ᱫᱚ ᱡᱚᱥᱤᱯᱩᱨ᱾ ᱟᱹᱵᱤᱱ ᱫᱚ ᱚᱱᱠᱟ ᱫᱚ ᱯᱷᱟᱥᱴ ᱯᱨᱟᱭᱤᱡᱽ ᱞᱟᱹᱜᱤᱫ ᱜᱮᱞᱮ ᱵᱟᱪᱷᱚᱱ ᱞᱮᱫ ᱵᱤᱱᱟ, ᱠᱤᱱᱛᱩ ᱟᱞᱮ ᱛᱤᱱ ᱡᱚᱦᱚᱜ ᱧᱩᱛᱩᱢ ᱞᱮ ᱮᱱᱴᱨᱤᱭᱟ ᱩᱱ ᱡᱚᱦᱚᱜ ᱜᱮᱞᱮ ᱰᱤᱠᱞᱟᱨ ᱞᱮᱫ ᱛᱟᱦᱮᱸᱫ, ᱞᱚᱴᱨᱤ ᱯᱚᱨᱮ ᱡᱟᱦᱟᱸᱭ ᱦᱤᱡᱩᱜᱼᱟ, ᱢᱟᱲᱟᱝ ᱨᱮ ᱧᱩᱛᱩᱢ ᱮ ᱮᱱᱴᱨᱤ ᱠᱟᱜ ᱨᱮᱦᱚᱸ, ᱵᱮᱥ ᱪᱮᱦᱨᱟᱭ ᱮᱱᱮᱡ ᱨᱮᱦᱚᱸ, ᱩᱱᱤ ᱫᱚ ᱯᱷᱟᱥᱴ ᱯᱨᱟᱭᱤᱡᱽ ᱦᱚᱠᱫᱟᱨ ᱫᱚ ᱵᱟᱭ ᱦᱩᱭ ᱫᱟᱲᱮᱭᱟᱜᱼᱟ᱾ ᱮᱴᱟᱜᱟᱜ ᱯᱨᱟᱭᱤᱡᱽ ᱠᱚ? ᱟᱹᱵᱤᱱ ᱫᱚ ᱮᱱᱮᱡ ᱜᱮᱵᱤᱱ ᱫᱟᱬᱟᱱ ᱠᱟᱱᱟ ᱪᱮ ᱟᱨ ᱪᱮᱫ ᱠᱚ ᱚᱞᱚᱜ ᱯᱟᱲᱦᱟᱣ ᱠᱚ ᱢᱮᱱᱟᱜᱼᱟ? ᱚᱠᱟ ᱨᱮᱵᱤᱱ ᱚᱞᱚᱜ ᱠᱟᱱᱟ? +2 ᱪᱮ +3? ᱯᱞᱟᱥ 2 ᱚᱠᱟ ᱤᱭᱟᱨ? ᱚᱠᱟ ᱥᱴᱨᱤᱢ ᱛᱟᱵᱮᱱ? ᱚᱠᱟ ᱥᱴᱨᱤᱢ? ᱟᱨᱴᱥ᱾ ᱟᱹᱰᱤ ᱱᱟᱯᱟᱭ ᱠᱟᱛᱷᱟ᱾ ᱟᱪᱪᱷᱟ, ᱟᱨᱴᱥ ᱵᱤᱱ ᱯᱟᱲᱦᱟᱜ ᱠᱟᱱᱟ, ᱢᱤᱫᱴᱟᱝ ᱠᱚᱥᱪᱮᱱ ᱤᱧ ᱠᱩᱞᱤ ᱵᱤᱱᱟ᱾ ᱤᱛᱤᱦᱟᱥ ᱨᱤᱱᱤᱡ ᱡᱚᱱᱚᱠ ᱫᱚ ᱚᱠᱚᱭ? ᱟᱨᱴᱥ ᱨᱮᱢᱟ ᱤᱛᱤᱦᱟᱥ ᱵᱟᱲᱟᱭ ᱪᱮᱫ ᱞᱮᱠᱟ ᱨᱮ ᱵᱟᱹᱵᱤᱱ ᱤᱫᱤ ᱟᱠᱟᱫ? ᱤᱞᱮᱠᱴᱤᱵᱷ ᱦᱚᱸ ᱵᱟᱹᱵᱤᱱ ᱤᱫᱤ ᱟᱠᱟᱫ, ᱪᱮᱫ ᱪᱮᱫ ᱵᱤᱱ ᱦᱟᱛᱟᱣ ᱟᱠᱟᱫ? ᱢᱟᱥᱮ ᱞᱟᱹᱭ ᱵᱤᱱ᱾ ᱤᱝᱞᱤᱥ ᱢᱟ ᱠᱚᱢᱯᱟᱞᱥᱟᱨᱤ ᱢᱮᱱᱟᱜᱼᱟ, home science, education, political, economics. Sanskrit. Economic ᱫᱚ ᱵᱟᱝ ᱜᱮ? ᱥᱚᱝᱥᱠᱨᱤᱛ᱾ ᱥᱚᱝᱥᱠᱨᱤᱛ ᱜᱨᱟᱢᱟᱨ ᱨᱮ ᱡᱚᱱᱚᱠ ᱫᱚ ᱚᱠᱚᱭ? ᱮ ᱵᱟᱵᱟ, ᱪᱮᱫ ᱠᱟᱛᱮ ᱦᱤᱡᱩᱜ ᱯᱮ, ᱟᱞᱮ ᱫᱚ ᱵᱟᱞᱮ ᱞᱟᱹᱭᱟ᱾ ᱠᱟᱞᱚᱢ ᱪᱮᱫ ᱠᱟᱛᱮ ᱦᱤᱡᱩᱜ ᱵᱮᱱ, ᱜᱷᱩᱲᱟᱹ ᱨᱮᱫᱚ ᱱᱚᱝᱠᱟ ᱠᱚᱥᱪᱮᱱ ᱠᱚ ᱠᱩᱞᱤᱭᱟ, ᱟᱹᱰᱤ ᱜᱟᱱ ᱠᱚᱥᱪᱮᱱ ᱠᱚ ᱠᱩᱞᱤᱭᱟ᱾ ᱚᱞ ᱪᱤᱠᱤ ᱵᱤᱱ ᱵᱟᱲᱟᱭᱟ ᱪᱮ ᱵᱟᱝ? ᱱᱟᱥᱮ ᱱᱟᱥᱮ, ᱯᱞᱟᱥ 2 ᱵᱤᱱ ᱚᱞᱚᱜ ᱠᱟᱱᱟ, ᱱᱟᱥᱮ ᱱᱟᱥᱮ᱾ ᱡᱟᱱᱟᱢ ᱟᱲᱟᱝ ᱛᱮᱵᱤᱱ ᱨᱚᱲ ᱠᱟᱱᱟ, ᱚᱞ ᱪᱤᱠᱤ ᱵᱟᱹᱵᱤᱱ ᱵᱟᱲᱟᱭᱟ᱾ ᱠᱟᱞᱚᱢ ᱪᱮᱫ ᱠᱟᱛᱮ ᱵᱤᱱ ᱦᱤᱡᱩᱜᱼᱟ? ᱱᱤᱦᱟᱹᱛ ᱵᱤᱱ ᱪᱮᱫ᱾ ᱟᱨ ᱵᱟᱠᱷᱟᱱ ᱛᱮᱦᱮᱧ ᱨᱮ ᱰᱤᱠᱞᱟᱨ ᱠᱟᱜ ᱠᱟᱱᱟ, ᱡᱟᱦᱟᱸᱭ ᱯᱨᱟᱭᱤᱡᱽ ᱨᱤᱱ ᱦᱚᱠᱫᱟᱨ ᱦᱩᱭᱩᱜᱼᱟ, ᱚᱞ ᱪᱤᱠᱤ ᱚ ᱟ ᱠᱷᱚᱱ ᱢᱩᱪᱟᱹᱫ ᱫᱷᱟᱹᱵᱤᱡ ᱞᱮ ᱚᱞ ᱦᱚᱪᱚᱭᱟ᱾ ᱵᱟᱭ ᱚᱞ ᱫᱟᱲᱮᱭᱟᱜᱼᱟ, ᱯᱨᱟᱭᱤᱡᱽ ᱫᱚ ᱵᱟᱞᱮ ᱮᱢᱟ᱾ ᱟᱹᱵᱤᱱ ᱚᱱᱟ ᱨᱮ ᱮᱠᱢᱚᱛᱚ ᱪᱮ? ᱮᱠᱢᱚᱛᱚ ᱜᱮᱛᱚ? ᱟᱪᱪᱷᱟ, ᱴᱷᱤᱠ ᱜᱮᱭᱟ᱾ ᱛᱮᱦᱮᱧ ᱥᱚᱝᱥᱠᱨᱤᱛ ᱜᱨᱟᱢᱟᱨ ᱨᱤᱱ ᱡᱚᱱᱚᱠ ᱚᱠᱚᱭ, ᱟᱹᱵᱤᱱ ᱞᱟᱹᱭ ᱪᱮᱫ ᱠᱟᱛᱮ ᱵᱤᱱ ᱦᱤᱡᱩᱜ ᱠᱟᱞᱚᱢ ᱜᱷᱩᱲᱟᱹ ᱟᱹᱛᱩ ᱨᱮ ᱛᱤᱱ ᱡᱚᱦᱚᱜ ᱟᱹᱵᱤᱱᱟᱜ ᱧᱩᱛᱩᱢ ᱮᱱᱴᱨᱤᱜᱼᱟ, ᱩᱱ ᱡᱚᱦᱚᱜ ᱟᱹᱵᱤᱱ ᱱᱚᱰᱮ ᱚᱱᱟ ᱠᱚᱥᱪᱮᱱ ᱞᱮ ᱠᱩᱞᱤ ᱵᱤᱱᱟ᱾ ᱳᱠᱮ? ᱟᱪᱪᱷᱟ, ᱱᱚᱣᱟ ᱥᱤᱨᱯᱟᱹ ᱫᱚᱠᱤᱱ ᱪᱟᱞᱟ᱾ ᱱᱩᱭᱟᱜ ᱧᱩᱛᱩᱢ ᱫᱚ ᱱᱟᱜ, ᱡᱟᱦᱟᱸ ᱱᱤᱛᱚᱜ ᱥᱤᱨᱯᱟᱹ ᱱᱟᱜ ᱠᱚ ᱮᱢ ᱪᱟᱞ ᱟᱹᱠᱤᱱ ᱠᱟᱱᱟ᱾ ᱱᱩᱭᱟᱜ ᱧᱩᱛᱩᱢ ᱫᱚ ᱦᱩᱭᱩᱜ ᱠᱟᱱᱟ, ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ ᱱᱩᱠᱤᱱ ᱯᱮᱲᱟ ᱦᱚᱲ, ᱱᱚᱣᱟ ᱫᱚ ᱮᱛᱚᱦᱚᱵ ᱥᱤᱨᱯᱟᱹ, ᱱᱚᱣᱟ ᱮᱱᱮᱡ ᱟᱹᱭᱩᱨ ᱨᱮᱱᱟᱜ ᱮᱛᱚᱦᱚᱵ ᱥᱤᱨᱯᱟᱹ, ᱱᱚᱣᱟ ᱰᱟᱹᱝᱨᱤ ᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ, ᱰᱟᱹᱝᱨᱤ ᱱᱟᱜ ᱮᱛᱚᱦᱚᱵ ᱥᱤᱨᱯᱟᱹ ᱞᱮᱠᱟᱛᱮ ᱱᱚᱣᱟ ᱫᱚ ᱟᱹᱰᱤ ᱱᱟᱯᱟᱭ ᱜᱮ ᱡᱟᱦᱟᱸ ᱚᱱᱟ ᱠᱚ ᱮᱢ ᱪᱟᱞᱟᱫ ᱠᱤᱱᱟ᱾ ᱦᱚᱸ, ᱛᱮᱦᱮᱧ ᱡᱟᱦᱟᱸ ᱵᱷᱚᱸᱡᱽ ᱫᱟᱢᱟᱠ ᱟᱹᱫᱤᱢ ᱟᱹᱫᱤᱵᱟᱹᱥᱤ ᱜᱟᱶᱛᱟ ᱠᱚᱲᱟ ᱢᱤᱫ ᱧᱤᱫᱟᱹ ᱥᱤᱸᱜᱟᱹᱲ ᱞᱟᱜᱽᱲᱮ ᱮᱱᱮᱡ ᱠᱚ ᱫᱚᱦᱚ ᱞᱮᱫᱼᱟ, ᱚᱱᱟ ᱨᱮᱭᱟᱜ ᱟᱹᱰᱤ ᱟᱹᱰᱤ ᱥᱟᱨᱦᱟᱣ᱾ ᱱᱤᱛᱚᱜ ᱡᱟᱦᱟᱸ ᱱᱚᱰᱮ ᱵᱚᱱ ᱧᱮᱞᱮ ᱠᱟᱱᱟ ᱱᱩᱭ ᱯᱮᱲᱟ ᱦᱚᱲ, ᱡᱟᱦᱟᱸ ᱥᱤᱨᱯᱟᱹ ᱨᱤᱱᱤᱡ ᱦᱚᱠᱫᱟᱨ ᱠᱟᱱᱟ ᱠᱚ, ᱜᱟᱯᱟᱞ ᱢᱟᱨᱟᱣ ᱧᱚᱜᱚᱜᱼᱟ ᱵᱚ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱹᱞᱤᱭᱟᱹᱥᱟᱹᱭ᱾ ᱵᱟᱹᱞᱤᱭᱟᱹᱥᱟᱹᱭ᱾ ᱛᱚ ᱥᱤᱨᱯᱟᱹ ᱵᱤᱱ ᱧᱟᱢ ᱟᱠᱟᱫᱟ, ᱚᱱᱟ ᱫᱚ ᱛᱤᱱᱟᱹᱜ ᱱᱚᱢᱵᱚᱨ ᱥᱤᱨᱯᱟᱹ ᱠᱟᱱᱟ? ᱮᱱᱮᱡ ᱟᱹᱭᱩᱨᱤᱭᱟᱹ ᱯᱷᱟᱥᱴ ᱯᱨᱟᱭᱤᱡᱽ᱾ ᱯᱷᱟᱥᱴ ᱯᱨᱟᱭᱤᱡᱽ ᱥᱮ? ᱛᱚ ᱪᱮᱫ ᱥᱤᱨᱯᱟᱹ ᱱᱟᱜ ᱠᱚ ᱮᱢ ᱪᱟᱞᱟᱫ ᱵᱤᱱᱟ? ᱟᱹᱵᱤᱱᱟᱜ ᱢᱚᱪᱟ ᱛᱮ ᱠᱟᱹᱴᱤᱡ ᱞᱟᱹᱭ ᱧᱚᱜ ᱟᱠᱚ ᱵᱤᱱ᱾ ᱰᱟᱹᱝᱨᱤ᱾ ᱰᱟᱹᱝᱨᱤ᱾ ᱛᱚ ᱱᱚᱜᱼᱚ ᱱᱚᱝᱠᱟ ᱡᱟᱦᱟᱸ ᱥᱮ ᱰᱟᱹᱝᱨᱤ ᱥᱤᱨᱯᱷᱟᱹ, ᱛᱚ ᱢᱟᱲᱟᱝ ᱠᱚ ᱧᱟᱢ ᱵᱟᱲᱟ ᱟᱠᱟᱫ ᱠᱚᱣᱟ ᱵᱤᱱ? ᱵᱟᱝ, ᱰᱟᱹᱝᱨᱤ ᱫᱚ ᱵᱟᱝᱜᱮ᱾ ᱵᱟᱝᱜᱮ, ᱱᱤᱭᱟᱹ ᱫᱚ᱾ ᱟᱪᱪᱷᱟ, ᱢᱟᱱᱮ ᱮᱴᱟᱜᱟᱜ ᱥᱤᱨᱯᱷᱟᱹ ᱠᱚᱫᱚ ᱱᱟᱦᱟᱜ ᱵᱤᱱ ᱧᱟᱢ ᱵᱟᱲᱟ ᱟᱠᱟᱫᱼᱟ, ᱢᱟᱱᱮ ᱰᱟᱹᱝᱨᱤ ᱫᱚ ᱱᱟᱦᱟᱜ ᱵᱟᱝᱜᱮ? ᱵᱟᱝᱜᱮ᱾ ᱟᱪᱪᱷᱟ, ᱛᱚ ᱜᱚᱴᱟ ᱧᱤᱫᱟᱹ ᱜᱮ ᱯᱟᱞᱮ ᱱᱟᱦᱟᱜ ᱵᱤᱱ ᱮᱱᱮᱡ ᱠᱮᱜᱼᱟ, ᱦᱮᱸ? ᱦᱳᱭ᱾ ᱪᱮᱫ ᱞᱮᱠᱟ ᱞᱟᱸᱜᱟ ᱠᱚ ᱵᱟᱭ ᱵᱩᱡᱷᱟᱹᱣ ᱞᱮᱱᱟ? ᱵᱟᱝᱜᱮ, ᱚᱱᱠᱟ ᱫᱚ ᱥᱟᱸᱜᱮ ᱦᱚᱲ ᱛᱮ, ᱥᱟᱸᱜᱮ ᱦᱚᱲ ᱨᱮ ᱪᱮ ᱨᱟᱹᱥᱠᱟᱹ ᱜᱮ ᱵᱩᱡᱷᱟᱹᱣ ᱮᱱᱟ᱾ ᱟᱪᱪᱷᱟ, ᱛᱚ ᱪᱮᱫ ᱠᱷᱚᱱᱟᱜ ᱪᱮᱠᱟᱭᱮᱫᱼᱟ ᱵᱤᱱ, ᱪᱮ ᱚᱲᱟᱜ ᱠᱚᱨᱮ ᱜᱮ ᱯᱟᱲᱦᱟᱣ ᱵᱟᱲᱟᱜ ᱠᱟᱱᱟ ᱵᱤᱱ ᱪᱮ? ᱦᱳᱭ, ᱯᱟᱲᱦᱟᱜ ᱠᱟᱱ ᱜᱮᱭᱟᱞᱤᱧ᱾ ᱚᱞ ᱪᱤᱠᱤ ᱱᱟᱜ ᱵᱤᱱ ᱵᱟᱲᱟᱭ ᱧᱚᱜ ᱟᱠᱟᱫᱼᱟ ᱪᱮ ᱵᱟᱝᱜᱮ? ᱱᱟᱥᱮ ᱱᱟᱥᱮ ᱞᱤᱧ ᱵᱟᱲᱟᱭ ᱱᱟᱥᱮ ᱱᱟᱥᱮ᱾ ᱛᱚ ᱠᱩᱠᱞᱤ ᱛᱟᱦᱮᱸ ᱧᱚᱜᱚᱜ ᱠᱟᱱᱟ, ᱚᱞ ᱪᱤᱠᱤ ᱚᱠᱚᱭ ᱚᱰᱚᱠ ᱟᱠᱟᱫᱼᱟ? ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ᱾ ᱚᱠᱟ ᱨᱤᱱᱤᱡ ᱠᱟᱱᱟᱭ? ᱰᱟᱸᱰᱵᱳᱥ᱾ ᱰᱟᱸᱰᱵᱳᱥ᱾ ᱰᱟᱦᱟᱨᱰᱤ᱾ ᱧᱮᱞ ᱟᱠᱟᱫ ᱵᱤᱱ? ᱟᱹᱛᱩ ᱫᱚ ᱵᱟᱹᱞᱤᱧ ᱵᱚᱞᱚ ᱠᱟᱱ, ᱱᱚᱝᱠᱟ ᱦᱤᱡᱩᱜ ᱥᱮᱱᱚᱜ ᱡᱚᱠᱷᱚᱱ ᱜᱮᱞᱤᱧ ᱧᱮᱞ᱾ ᱚᱠᱟ ᱥᱮᱫ ᱨᱮ ᱢᱮᱱᱟᱜ ᱟᱠᱟᱫᱼᱟ? ᱚᱱᱟ ᱟᱡᱟᱜ ᱢᱟᱱᱮ ᱢᱟᱱᱮ ᱰᱟᱦᱟᱨᱰᱤ ᱰᱟᱸᱰᱵᱳᱥ ᱚᱠᱟ ᱥᱮᱫ ᱨᱮ ᱢᱮᱱᱟᱜ ᱟᱠᱟᱫᱼᱟ? ᱨᱟᱭᱨᱚᱝᱯᱩᱨ᱾ ᱨᱟᱭᱨᱚᱝᱯᱩᱨ ᱱᱚᱛᱮ ᱪᱮ? ᱦᱳᱭ᱾ ᱟᱪᱪᱷᱟ, ᱱᱚᱜᱼᱚ ᱱᱚᱝᱠᱟ ᱟᱹᱠᱤᱱ ᱵᱟᱲᱟᱭ ᱧᱚᱜ ᱟᱠᱟᱫ ᱜᱮᱭᱟ᱾ ᱛᱚ ᱠᱤᱪᱷᱩ ᱜᱟᱱ ᱠᱩᱠᱞᱤ ᱱᱟᱦᱟᱜ ᱛᱟᱦᱮᱱ ᱠᱟᱱᱟ ᱟᱹᱠᱤᱱ ᱴᱷᱮᱱ, ᱡᱚᱠᱷᱚᱱ ᱟᱵᱚ ᱦᱚᱲ ᱦᱚᱯᱚᱱ ᱠᱟᱱᱟ ᱠᱤᱱ, ᱦᱮᱸ ᱥᱮ᱾ ᱛᱚ ᱮᱛᱚᱦᱚᱵ ᱠᱩᱠᱞᱤ ᱫᱚ ᱱᱟᱦᱟᱜ ᱦᱩᱭᱩᱜ ᱠᱟᱱᱟ ᱡᱮ ᱢᱤᱫ ᱵᱟᱸᱫᱤ ᱫᱚ ᱛᱤᱱᱟᱹᱜ ᱱᱟᱦᱟᱜ ᱵᱚ ᱢᱮᱱᱮᱫᱼᱟ? ᱢᱤᱫ ᱵᱟᱸᱫᱤ ᱫᱚ ᱵᱟᱲᱟᱭ ᱠᱟᱜ ᱵᱤᱱ ᱥᱮ ᱵᱟᱝ? ᱦᱳᱭ, ᱢᱤᱫ ᱵᱟᱸᱫᱤ᱾ ᱢᱟᱨᱟᱝᱟᱜ ᱠᱷᱟᱹᱧᱪᱤ ᱛᱮ 10 ᱠᱷᱟᱹᱧᱪᱤ ᱠᱷᱟᱱ ᱢᱤᱫ ᱵᱟᱸᱫᱤ᱾ ᱦᱮᱸ? ᱚᱱᱟ ᱫᱚ ᱵᱟᱹᱞᱤᱧ ᱵᱟᱲᱟᱭᱟ, ᱯᱟᱞᱮ ᱢᱟᱱᱮ ᱢᱟᱨᱟᱝᱟᱜ ᱠᱷᱟᱹᱧᱪᱤ ᱛᱮ 10 ᱠᱷᱟᱹᱧᱪᱤ ᱠᱷᱟᱱ ᱫᱚ ᱢᱤᱫ ᱵᱟᱸᱫᱤ ᱦᱩᱲᱩ᱾ 10 ᱢᱩᱬᱤ᱾ ᱠᱷᱟᱹᱧᱪᱤ ᱫᱚ ᱛᱤᱱᱟᱹᱜ? ᱢᱩᱬᱤ ᱪᱮ ᱪᱮᱫ ᱵᱚ ᱢᱮᱱᱟ? ᱵᱟᱹᱞᱤᱧ ᱵᱟᱲᱟᱭᱟ ᱟᱹᱞᱤᱧ᱾ ᱢᱤᱫ ᱫᱚ ᱢᱟᱱᱮ ᱢᱟᱨᱟᱝ ᱠᱷᱟᱹᱧᱪᱤ, 10 ᱠᱷᱟᱹᱧᱪᱤ ᱮᱱᱠᱷᱟᱱ ᱢᱤᱫ ᱵᱟᱸᱫᱤ᱾ ᱢᱤᱫ ᱵᱟᱸᱫᱤ ᱦᱩᱭᱩᱜᱼᱟ ᱪᱮ? ᱦᱳᱭ᱾ ᱦᱩᱭᱩᱜ ᱜᱮᱭᱟ ᱛᱚ? ᱟᱪᱪᱷᱟ, ᱚᱠᱟᱴᱟᱜ ᱠᱤᱱ ᱞᱟᱹᱭ ᱠᱮᱜᱼᱟ, ᱦᱮᱸ ᱥᱮ? ᱛᱚ ᱟᱨ ᱢᱤᱫᱴᱟᱝ ᱠᱩᱠᱞᱤ ᱛᱟᱦᱮᱱ ᱠᱟᱱᱟ ᱟᱹᱠᱤᱱ ᱴᱷᱮᱱ, ᱦᱮᱸ ᱥᱮ? ᱛᱚ ᱢᱤᱫ ᱥᱮᱨᱢᱟ ᱨᱮ ᱛᱤᱱᱟᱹᱜ ᱴᱤ ᱪᱟᱸᱫᱚ ᱢᱮᱱᱟᱜ ᱟᱠᱟᱫᱟ? ᱥᱮᱨᱢᱟ ᱵᱤᱱ ᱵᱩᱡᱷᱟᱹᱜ ᱠᱟᱱ ᱜᱮᱭᱟ? ᱪᱟᱸᱫᱚ ᱵᱤᱱ ᱵᱩᱡᱷᱟᱹᱜ ᱠᱟᱱ ᱜᱮᱭᱟ? 12ᱴᱤ᱾ 12ᱴᱤ ᱛᱚ? ᱵᱟᱲᱟᱭ ᱧᱚᱜ ᱟᱠᱟᱫ ᱜᱮᱭᱟ ᱱᱟᱜ ᱠᱤᱱ, ᱦᱮᱸ ᱥᱮ? ᱱᱚᱣᱟ ᱫᱚ ᱱᱟᱜ ᱯᱤᱭᱳᱨ ᱟᱵᱚ ᱛᱮ ᱱᱟᱜ ᱵᱚ ᱠᱩᱞᱤᱭᱮᱫ ᱠᱤᱱᱟ ᱱᱚᱣᱟ ᱫᱚ, ᱦᱮᱸ ᱥᱮ? ᱦᱳᱭ᱾ ᱟᱨ ᱢᱤᱫ ᱵᱚᱸᱜᱟ ᱨᱮᱫᱚ ᱛᱤᱱᱟᱹᱜ ᱴᱤ ᱦᱟᱴ ᱢᱮᱱᱟᱜ ᱟᱠᱟᱫ? ᱦᱟᱴ᱾ ᱦᱟᱴ ᱢᱟᱱᱮ ᱯᱩᱱᱭᱟᱹ᱾ ᱯᱩᱱᱭᱟᱹ? ᱪᱟᱨᱴᱤ᱾ ᱟᱪᱪᱷᱟ, ᱛᱚ ᱢᱤᱫ ᱫᱤᱱ ᱫᱚ ᱛᱤᱱᱟᱹᱜ ᱜᱷᱚᱱᱴᱟ ᱵᱚ ᱢᱮᱱᱮᱜᱼᱟ? 24 ᱜᱷᱚᱱᱴᱟ᱾ 24 ᱜᱷᱚᱱᱴᱟ᱾ ᱜᱷᱚᱱᱴᱟ ᱫᱚ ᱪᱮᱫ ᱵᱚ ᱢᱮᱱᱮᱜᱼᱟ ᱟᱵᱚ ᱛᱮ? ᱵᱟᱹᱞᱤᱧ ᱵᱟᱲᱟᱭ ᱜᱚᱫ ᱟᱠᱟᱫᱼᱟ᱾ ᱵᱟᱹᱵᱤᱱ ᱵᱟᱲᱟᱭ ᱟᱠᱟᱫᱼᱟ? ᱴᱟᱲᱟᱝ? ᱴᱟᱲᱟᱝ ᱦᱚᱸ᱾ ᱵᱟᱲᱟᱭ ᱜᱮᱭᱟ ᱪᱮ ᱵᱤᱱ? ᱟᱸᱡᱚᱢ ᱧᱚᱜ ᱟᱸᱡᱚᱢ ᱟᱠᱟᱫ ᱜᱮᱭᱟ ᱵᱤᱱ, ᱚᱱᱮ ᱢᱮᱱ ᱫᱚ ᱛᱟᱨᱟᱥᱤᱧ 2 ᱴᱟᱲᱟᱝ ᱠᱷᱚᱱ 3 ᱴᱟᱲᱟᱝ ᱠᱷᱚᱱ ᱡᱟᱦᱟᱱᱟᱜ ᱜᱮ ᱮᱛᱚᱦᱚᱵᱚᱜᱼᱟ᱾ ᱴᱟᱲᱟᱝ ᱵᱚ ᱢᱮᱱᱮᱜᱼᱟ, ᱡᱟᱦᱟᱸ ᱞᱮᱠᱟ ᱜᱷᱚᱱᱴᱟ ᱤᱝᱞᱤᱥ ᱛᱮᱫᱚ ᱟᱣᱟᱨ ᱪᱮ? ᱦᱳᱭ᱾ ᱵᱟᱲᱟᱭ ᱞᱮᱠᱟᱱ ᱡᱤᱱᱤᱥ ᱠᱟᱱ ᱜᱮᱭᱟ᱾ ᱦᱳᱭ᱾ ᱚᱱᱟ ᱠᱚᱫᱚ ᱪᱮᱫᱚᱜ ᱢᱟᱜᱮ ᱚᱱᱟ ᱫᱚ, ᱦᱳᱭ ᱥᱮ᱾ ᱦᱳᱭ᱾ ᱛᱚ ᱪᱮᱫ ᱥᱟᱨᱦᱟᱣ ᱵᱤᱱ ᱮᱢᱟ ᱠᱚᱣᱟ ᱱᱚᱜᱼᱚ ᱱᱚᱝᱠᱟ ᱡᱟᱦᱳ ᱟᱹᱰᱤ ᱱᱟᱯᱟᱭ ᱜᱮ ᱚᱨᱜᱟᱱᱟᱭᱤᱡᱽ ᱞᱮᱫᱼᱟ ᱠᱚ ᱱᱚᱰᱮ ᱨᱮᱱ ᱠᱚᱢᱤᱴᱤ ᱠᱚᱲᱟ ᱠᱚ, ᱡᱟᱦᱟᱸ ᱥᱮ ᱰᱟᱵᱽᱨᱟ ᱥᱮᱸᱫᱽᱨᱟ ᱦᱚᱛᱮ ᱛᱮ ᱮᱱᱮᱡ ᱥᱮᱨᱮᱧ ᱠᱚᱠᱚ ᱫᱚᱦᱚ ᱞᱮᱫᱼᱟ, ᱥᱟᱡᱟᱣ ᱥᱟᱯᱲᱟᱣ ᱞᱮᱫᱼᱟ ᱠᱚ, ᱟᱨ ᱥᱤᱨᱯᱷᱟᱹ ᱠᱚ ᱢᱟᱱᱮ ᱡᱚᱛᱚ ᱟᱛᱳ ᱠᱷᱚᱱ ᱠᱟᱹᱴᱤᱡ ᱵᱷᱮᱜᱟᱨ ᱫᱷᱟᱨᱟ ᱠᱚ ᱫᱚᱦᱚ ᱠᱮᱜᱼᱟ, ᱢᱟᱹᱫᱟᱹᱲᱤᱭᱟᱹ ᱯᱟᱥᱴᱟ ᱦᱚᱸ ᱰᱟᱹᱝᱨᱤ ᱠᱚ ᱢᱮᱨᱚᱢ ᱠᱚ, ᱟᱨ ᱵᱟᱝᱟ ᱟᱯᱮ ᱮᱱᱮᱡ ᱟᱹᱭᱩᱨ ᱱᱟᱯᱟᱭ ᱞᱩᱠ ᱵᱟᱠᱷᱨᱟ ᱠᱚᱦᱚᱸ᱾ ᱛᱚ ᱪᱮᱫ ᱞᱮᱠᱟ ᱵᱤᱱ ᱵᱩᱡᱷᱟᱹᱣᱮᱫᱼᱟ ᱱᱚᱣᱟ ᱠᱚ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ ᱪᱮ? ᱦᱮᱸ᱾ ᱛᱚ ᱠᱤᱪᱷᱩ ᱟᱠᱚ ᱫᱚᱠᱚ ᱱᱟᱣᱟ ᱧᱚᱜ ᱟᱠᱟᱫᱼᱟ ᱪᱮ? ᱦᱳᱭ, ᱱᱤᱭᱟᱹ ᱫᱷᱟᱣ ᱮᱴᱟᱜ ᱠᱚᱨᱮ ᱢᱟᱱᱮ ᱫᱚ ᱯᱚᱞᱚᱝ ᱠᱚ, ᱵᱟᱸᱫᱤ ᱦᱩᱲᱩ ᱠᱚ, ᱰᱨᱮᱥᱤᱝ ᱴᱮᱵᱩᱞ ᱠᱚ ᱚᱱᱠᱟ ᱠᱚ ᱫᱚᱦᱚ ᱟᱠᱟᱫᱟ, ᱩᱱᱠᱩ ᱫᱚ ᱠᱟᱹᱴᱤᱡ ᱠᱚ ᱟᱞᱟᱜᱽ ᱧᱚᱜ ᱟᱠᱟᱫᱼᱟ᱾ ᱦᱳᱭ᱾ ᱛᱚ ᱥᱟᱨᱦᱟᱣ ᱪᱮᱫ ᱞᱮᱠᱟ ᱵᱤᱱ ᱮᱢᱟ ᱠᱚᱣᱟ? ᱟᱹᱰᱤ ᱨᱟᱹᱥᱠᱟᱹ, ᱢᱟᱱᱮ ᱫᱟᱜ ᱧᱩ ᱞᱮᱫ ᱨᱮᱦᱚᱸ ᱠᱤᱱᱛᱩ ᱴᱷᱤᱠ ᱜᱮ ᱵᱩᱡᱷᱟᱹᱣ ᱮᱱᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱵᱟᱲᱟ ᱠᱮᱜᱼᱟ, ᱥᱟᱨᱦᱟᱣ ᱠᱤᱱᱟ ᱟᱵᱚ ᱯᱟᱦᱴᱟ ᱥᱮᱫ ᱠᱷᱚᱱ᱾ ᱛᱚ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱱᱚᱝᱠᱟ ᱠᱟᱱᱟ, ᱪᱟᱞᱟᱜ ᱜᱮᱭᱟ ᱪᱮᱛᱟᱱ? ᱪᱟᱞᱟᱜ ᱜᱮᱭᱟ᱾ ᱚᱱᱟᱛᱮ ᱢᱟ ᱵᱚᱱᱫ ᱠᱟᱜ ᱢᱟ, ᱵᱟᱹᱧ ᱧᱮᱞ ᱧᱟᱢᱮᱫᱼᱟ᱾ ᱦᱮᱸ, ᱡᱚᱴᱮᱫ ᱧᱚᱜ ᱵᱤᱱ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱡᱟᱦᱟᱱᱟᱜ ᱱᱚᱣᱟ ᱢᱟᱨᱟᱝ ᱜᱷᱩᱲᱟᱹ ᱟᱹᱛᱩ ᱨᱮᱱᱟᱜ ᱞᱟᱜᱽᱲᱮ ᱮᱱᱮᱡ ᱥᱮᱨᱮᱧ ᱟᱹᱰᱤ ᱱᱟᱯᱟᱭ ᱜᱮ ᱱᱟᱜ ᱠᱚ ᱦᱩᱭ ᱦᱚᱪᱚ ᱠᱮᱫᱼᱟ᱾ ᱱᱚᱰᱮ ᱨᱮᱱ ᱠᱚᱢᱤᱴᱤ ᱠᱚᱲᱟ ᱠᱚ ᱥᱟᱨᱦᱟᱣ ᱠᱚᱣᱟ ᱵᱚ, ᱟᱹᱰᱤ ᱱᱟᱭ ᱜᱮ ᱱᱟᱯᱟᱭ ᱛᱮᱜᱮ ᱦᱩᱭ ᱥᱟᱹᱛ ᱮᱱᱟ᱾ ᱡᱟᱦᱟᱸ ᱪᱮ ᱱᱚᱣᱟ ᱫᱚ ᱞᱟᱹᱭ ᱟᱠᱟᱫ ᱵᱚᱱ ᱜᱤᱭᱟᱹᱧ, ᱰᱟᱵᱽᱨᱟ ᱥᱮᱸᱫᱽᱨᱟ ᱵᱚᱸᱜᱟ ᱵᱩᱨᱩ ᱥᱟᱶᱛᱮ ᱱᱚᱜᱼᱚ ᱱᱚᱝᱠᱟ ᱮᱱᱮᱡ ᱥᱮᱨᱮᱧ ᱠᱚ ᱱᱟᱜ ᱠᱚ ᱫᱚᱦᱚ ᱞᱟᱜᱼᱟ᱾ ᱟᱨ ᱯᱨᱟᱭᱤᱡᱽ ᱠᱚᱫᱚ ᱡᱟᱦᱟᱸ ᱪᱮ ᱱᱩᱠᱩ ᱫᱚ ᱡᱚᱛᱚ ᱠᱷᱚᱱ ᱟᱞᱟᱜᱽ ᱰᱟᱹᱝᱨᱤ ᱢᱮᱨᱚᱢ ᱪᱮᱛᱟᱱ ᱨᱮᱜᱮ ᱱᱟᱜ ᱡᱚᱛᱚ ᱠᱚ ᱥᱮᱱᱟ᱾ ᱢᱟᱹᱫᱟᱹᱲᱤᱭᱟᱹ ᱯᱟᱥᱴᱟ ᱦᱚᱸ ᱮᱱᱮᱡ ᱟᱹᱭᱩᱨ ᱱᱟᱯᱟᱭ ᱞᱩᱦᱩᱠ ᱯᱟᱥᱴᱟ ᱦᱚᱸ ᱜᱚᱴᱟ ᱥᱮᱫ ᱜᱮ ᱟᱠᱚ ᱫᱚ ᱰᱟᱹᱝᱨᱤ ᱢᱮᱨᱚᱢ ᱜᱮ᱾ ᱮᱴᱟᱜ ᱟᱹᱛᱩ ᱠᱚᱨᱮ ᱫᱚ ᱡᱟᱦᱟᱸ ᱪᱮ ᱰᱨᱮᱥᱤᱝ ᱴᱮᱵᱩᱞ, ᱚᱠᱟᱨᱮ ᱯᱚᱞᱚᱝ, ᱚᱠᱟᱨᱮ ᱪᱮᱫ ᱠᱚ ᱱᱟᱜ ᱠᱚ ᱫᱚᱦᱚᱭᱟ, ᱱᱩᱠᱩ ᱫᱚ ᱠᱟᱹᱴᱤᱡ ᱟᱨᱚ ᱠᱟᱹᱴᱤᱡ ᱵᱷᱮᱜᱟᱨ ᱫᱷᱟᱨᱟ ᱱᱟᱜ ᱠᱚ ᱩᱭᱦᱟᱹᱨ ᱠᱮᱫ ᱤᱫᱤ ᱛᱮ, ᱠᱟᱹᱴᱤᱡ ᱵᱷᱮᱜᱟᱨ ᱫᱷᱟᱨᱟ ᱱᱟᱜ ᱠᱚ ᱵᱷᱟᱹᱵᱤ ᱠᱮᱫ ᱤᱫᱤ ᱛᱮ ᱚᱱᱠᱟ ᱵᱷᱮᱜᱟᱨ ᱫᱷᱟᱨᱟ ᱯᱨᱟᱭᱤᱡᱽ ᱠᱚ ᱱᱟᱜ ᱠᱚ ᱫᱚᱦᱚ ᱠᱮᱜᱼᱟ᱾ ᱛᱚ ᱴᱷᱤᱠ ᱜᱮᱭᱟ, ᱱᱤᱦᱟᱹᱛᱤ ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫᱼᱟ᱾ ᱛᱚ ᱴᱷᱤᱠ ᱜᱮᱭᱟ, ᱢᱟ ᱚᱱᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾